8 ᱡᱟᱱᱩᱣᱟᱨᱤ 1943, ᱡᱟᱦᱟᱸ ᱫᱚ ᱡᱮ 1943 ᱥᱟᱞ 8 ᱡᱟᱱᱩᱣᱟᱨᱤ, ᱩᱱ ᱦᱤᱞᱳᱜ ᱫᱚ ᱢᱚᱴᱟᱢᱩᱴᱤ ᱢᱟᱱᱮ 18 ᱵᱚᱪᱷᱚᱨᱮ ᱵᱚᱞᱚᱭᱮᱱᱟ᱾ ᱟᱨ ᱛᱟᱨᱯᱚᱨ ᱫᱤᱱ 19 ᱡᱟᱱᱩᱣᱟᱨᱤ, ᱢᱟᱱᱮ 18 ᱵᱚᱪᱷᱚᱨ ᱢᱤᱫ ᱫᱤᱱᱮ ᱦᱩᱭᱱᱟ, ᱟᱫᱚ ᱠᱚ ᱯᱷᱟᱹᱥᱤ ᱠᱮᱫᱮᱭᱟ ᱠᱚ ᱵᱷᱳᱨ ᱨᱮ᱾ ᱛᱚᱠᱷᱚᱱ ᱫᱚ ᱱᱟᱵᱟᱞᱚᱠ ᱡᱮ ᱯᱷᱟᱹᱥᱤ ᱨᱮᱱᱟᱜ ᱤᱭᱟᱹ ᱫᱚ ᱵᱟᱝ ᱛᱟᱦᱮᱸ ᱠᱟᱱᱟ, ᱡᱮ ᱥᱟᱵ ᱢᱤᱫ ᱫᱤᱱ ᱨᱮ, ᱢᱟᱱᱮ ᱠᱟᱛᱷᱟ ᱫᱚ ᱦᱩᱭᱩᱜ ᱠᱟᱱᱟ ᱡᱮ ᱢᱟᱱᱮ ᱟᱵᱚ ᱡᱩᱫᱤ ᱵᱚᱱ ᱧᱮᱞᱟ, ᱧᱤᱫᱟᱹ ᱫᱚᱠᱚ ᱠᱮᱠ ᱠᱚ ᱜᱮᱫ ᱦᱚᱪᱚ ᱠᱮᱫᱟ ᱠᱚ, ᱦᱮᱯᱤ ᱵᱟᱨᱛᱷᱰᱮ ᱦᱩᱭᱱᱟ, ᱛᱟᱨᱯᱚᱨᱮ ᱩᱱᱤᱭᱟᱜ ᱢᱨᱤᱛᱛᱩ ᱫᱤᱱ᱾ ᱡᱚᱦᱟᱨ ᱜᱮ ᱥᱟᱱᱟᱢ ᱠᱚ᱾ ᱛᱮᱦᱮᱧ ᱟᱵᱚ ᱵᱚᱱ ᱧᱮᱞ ᱮᱫᱟ ᱦᱮᱲᱮᱢ ᱟᱲᱟᱝ ᱤᱭᱩᱴᱩᱵᱽ ᱪᱮᱱᱮᱞ ᱟᱨ ᱦᱮᱲᱮᱢ ᱟᱲᱟᱝ ᱯᱷᱮᱥᱵᱩᱠ ᱯᱮᱡᱽ᱾ ᱛᱮᱦᱮᱧ ᱦᱟᱹᱵᱤᱡ ᱡᱟᱦᱟᱸ ᱠᱚ ᱟᱯᱞᱳᱰ ᱟᱠᱟᱱ, ᱟᱵᱚ ᱵᱚᱱ ᱧᱮᱞ ᱟᱠᱟᱫᱟ ᱥᱟᱱᱛᱟᱲ ᱥᱚᱢᱟᱡᱽ ᱨᱮᱭᱟᱜ ᱯᱟᱹᱞ ᱯᱚᱨᱚᱵᱽ ᱨᱮᱭᱟᱜ ᱱᱟᱜᱟᱢ ᱠᱚ, ᱟᱨ ᱥᱮ ᱟᱹᱰᱤ ᱟᱭᱢᱟ ᱦᱩᱞᱜᱟᱹᱨᱤᱭᱟᱹ ᱠᱚ ᱡᱟᱦᱟᱸᱭ ᱠᱚᱫᱚ ᱱᱤᱛ ᱦᱟᱹᱵᱤᱡ ᱛᱮ ᱟᱭᱢᱟ ᱦᱚᱲ ᱜᱮ ᱵᱟᱵᱚᱱ ᱵᱟᱲᱟᱭ ᱛᱤᱭᱳᱜ ᱟᱠᱟᱫ ᱠᱚᱣᱟ ᱥᱮ ᱩᱱᱠᱩᱣᱟᱜ ᱯᱨᱚᱪᱟᱨ ᱯᱨᱚᱥᱟᱨ ᱚᱱᱠᱟ ᱵᱟᱹᱱᱩᱜᱼᱟ, ᱱᱚᱝᱠᱟᱱ ᱟᱹᱰᱤ ᱟᱭᱢᱟ ᱱᱟᱜᱟᱢ ᱠᱚ ᱱᱚᱰᱮ ᱥᱟᱵ ᱨᱟᱠᱟᱵ ᱢᱮᱱᱟᱜᱼᱟ᱾ ᱚᱱᱠᱟ ᱞᱮᱠᱟᱜᱮ ᱛᱤᱦᱤᱧ ᱟᱵᱚ ᱵᱚᱱ ᱧᱟᱢ ᱟᱠᱟᱫᱮᱭᱟ ᱢᱚᱦᱟᱥᱚᱭ ᱠᱟᱞᱟᱪᱟᱸᱫᱽ ᱢᱟᱦᱟᱞᱤ᱾ ᱡᱚᱦᱟᱨ ᱜᱮ᱾ ᱦᱮᱸ, ᱡᱚᱦᱟᱨ ᱜᱮ᱾ ᱥᱟᱹᱜᱩᱱ ᱫᱟᱨᱟᱢ ᱦᱮᱲᱮᱢ ᱟᱲᱟᱝ ᱜᱷᱟᱨᱚᱸᱡᱽ ᱨᱮ᱾ ᱟᱭᱢᱟ ᱟᱭᱢᱟ ᱥᱟᱨᱦᱟᱣ, welcome channel ᱠᱷᱚᱱ᱾ ᱛᱤᱦᱤᱧ ᱱᱚᱜᱼᱚᱭ ᱟᱞᱟᱝ ᱞᱟᱝ ᱫᱩᱲᱩᱵ ᱟᱠᱟᱱ, ᱵᱤᱥᱮᱥ ᱠᱟᱭᱛᱮ ᱱᱚᱝᱠᱟᱱ ᱱᱟᱜᱟᱢ ᱟᱹᱰᱤ ᱟᱭᱢᱟ ᱜᱮ ᱛᱚᱯᱟ ᱢᱮᱱᱟᱜᱼᱟ᱾ ᱦᱟᱲᱟᱜ ᱦᱩᱲᱩᱜ ᱵᱟᱰᱟᱭ ᱨᱮᱦᱚᱸ ᱟᱹᱰᱤ ᱟᱭᱢᱟ ᱦᱚᱲ ᱴᱷᱮᱱ ᱜᱮ ᱱᱚᱣᱟ ᱵᱟᱝ ᱥᱚᱫᱚᱨ ᱟᱠᱟᱱᱟ᱾ ᱵᱟᱝ ᱥᱚᱫᱚᱨ ᱟᱠᱟᱱᱟ᱾ ᱡᱮᱞᱮᱠᱟ ᱥᱚᱝᱠᱚᱨ ᱢᱟᱦᱟᱞᱤ ᱢᱮᱱ ᱠᱟᱛᱮ ᱢᱤᱫ ᱥᱚᱦᱤᱫ ᱮ ᱛᱟᱦᱮᱸ ᱠᱟᱱᱟ, ᱢᱮᱱᱫᱚ ᱥᱚᱦᱤᱫ ᱥᱚᱝᱠᱚᱨ ᱢᱟᱦᱟᱞᱤ᱾ ᱱᱩᱭ ᱡᱮ ᱥᱚᱦᱤᱫ ᱥᱚᱝᱠᱚᱨ ᱢᱟᱦᱟᱞᱤ, ᱱᱩᱭᱟᱜ ᱱᱟᱜᱟᱢ ᱱᱤᱛ ᱦᱟᱹᱵᱤᱡ ᱛᱮ ᱟᱹᱰᱤ ᱟᱭᱢᱟ ᱦᱚᱲ ᱜᱮ ᱵᱟᱝᱠᱚ ᱵᱟᱰᱟᱭᱟ, ᱟᱨ ᱥᱮ ᱢᱟᱦᱟᱞᱤ ᱜᱷᱟᱨᱚᱸᱡᱽ ᱨᱮᱱ ᱜᱮ ᱟᱹᱰᱤ ᱟᱭᱢᱟ ᱦᱚᱲ ᱴᱷᱮᱱ ᱱᱚᱣᱟ ᱵᱟᱝ ᱥᱮᱴᱮᱨ ᱟᱠᱟᱱᱟ᱾ ᱱᱩᱭ ᱥᱚᱦᱤᱫ ᱥᱚᱝᱠᱚᱨ ᱢᱟᱦᱟᱞᱤ, ᱱᱩᱭᱟᱜ ᱡᱟᱱᱟᱢ ᱫᱚ ᱚᱠᱟᱨᱮ, ᱟᱨ ᱱᱩᱭᱟᱜ ᱜᱷᱟᱨᱚᱸᱡᱽ ᱨᱮᱱ ᱠᱚ ᱚᱱᱟ ᱚᱠᱛᱮ ᱨᱮ ᱚᱠᱟ ᱦᱟᱞᱚᱛ ᱨᱮᱠᱚ ᱛᱟᱦᱮᱸ ᱠᱟᱱᱟ, ᱟᱨ ᱚᱠᱟ ᱞᱮᱠᱟᱱᱟᱜ ᱦᱩᱞ ᱥᱟᱶᱛᱮ ᱡᱚᱯᱲᱟᱣ ᱛᱟᱦᱮᱸ ᱠᱟᱱᱛᱮ ᱢᱟᱭᱟᱢ ᱵᱚᱦᱮᱞ ᱮᱱᱟ? ᱦᱮᱸ, ᱥᱟᱱᱟᱢ ᱜᱮ ᱡᱚᱦᱟᱨ᱾ ᱟᱨ ᱟᱞᱮ ᱢᱟᱦᱞᱮ ᱡᱟᱹᱛᱤ ᱠᱷᱚᱱ ᱥᱟᱱᱟᱢ ᱠᱚᱜᱮ ᱜᱚᱰ ᱟᱜ ᱞᱮ ᱪᱟᱞ ᱟᱯᱮ ᱠᱟᱱᱟ᱾ ᱛᱚ ᱛᱮᱦᱮᱧ ᱡᱟᱦᱟᱸᱧ ᱞᱟᱹᱭ ᱟᱯᱮᱭᱟ ᱡᱮ ᱥᱚᱦᱤᱫ ᱥᱚᱝᱠᱚᱨ ᱢᱟᱦᱟᱞᱤ, ᱩᱱᱤᱭᱟᱜ ᱡᱤᱭᱚᱱ, ᱩᱱᱤᱭᱟᱜ ᱠᱟᱹᱢᱤ ᱦᱚᱨᱟ ᱨᱮᱱᱟᱜ ᱡᱟᱦᱟᱸ ᱮᱱᱮᱢ ᱛᱟᱦᱮᱸ ᱠᱟᱱᱟ ᱱᱚᱣᱟ ᱥᱚᱢᱟᱡᱽ ᱛᱟᱞᱟᱨᱮ, ᱚᱱᱟᱜᱤᱧ ᱠᱟᱹᱴᱤᱡ ᱞᱟᱹᱭ ᱯᱚᱥᱟᱜ ᱟᱵᱚᱱ ᱠᱟᱱᱟ᱾ ᱥᱚᱝᱠᱚᱨ ᱢᱟᱦᱟᱞᱤ ᱟᱨ ᱡᱟᱱᱟᱢ ᱡᱩᱫᱤ ᱵᱚᱱ ᱧᱮᱞᱟ ᱴᱷᱤᱠ ᱴᱷᱟᱠ, ᱛᱟᱦᱚᱞᱮ ᱩᱱᱤ ᱫᱚ ᱦᱩᱭᱩᱜ ᱠᱟᱱ ᱛᱟᱵᱚᱱᱟ ᱡᱮ ᱩᱱᱤ ᱫᱚ ᱯᱨᱟᱭ 1925 ᱥᱟᱞᱨᱮ ᱡᱟᱱᱟᱢ ᱞᱮᱱᱟᱭ᱾ 1925 18 ᱡᱟᱱᱩᱣᱟᱨᱤ ᱩᱱᱤᱭᱟᱜ ᱡᱟᱱᱟᱢ ᱢᱟᱦᱟ ᱧᱟᱢ ᱠᱟᱱᱟ, ᱥᱮ ᱡᱟᱱᱟᱢ ᱥᱟᱞ ᱦᱚᱸ ᱧᱟᱢ ᱠᱟᱱᱟ, ᱡᱟᱦᱟᱸ ᱫᱚ ᱱᱟᱜᱽᱯᱩᱨ, ᱢᱤᱫᱴᱮᱱ ᱱᱟᱜᱽᱯᱩᱨ ᱡᱟᱦᱟᱸ ᱡᱟᱭᱜᱟ, ᱚᱸᱰᱮ ᱚᱱᱟ ᱱᱚᱵᱟᱵᱯᱩᱨᱟ ᱜᱨᱟᱢ ᱨᱮ, ᱟᱹᱛᱩ ᱨᱮ ᱩᱱᱤᱭᱟᱜ ᱡᱚᱱᱚᱢ ᱫᱚ ᱦᱩᱭ ᱞᱮᱱ ᱛᱟᱭᱟ᱾ ᱱᱩᱠᱩ ᱫᱚ ᱢᱟᱦᱞᱮ ᱠᱚ ᱛᱟᱦᱮᱸ ᱠᱟᱱᱟ᱾ ᱡᱟᱦᱟᱸᱭ ᱟᱯᱟᱛ, ᱩᱱᱤ ᱫᱚᱭ ᱛᱟᱦᱮᱸ ᱠᱟᱱᱟ ᱫᱚᱡᱤᱵᱟ ᱢᱟᱦᱟᱞᱤ᱾ ᱩᱱᱤ ᱫᱚ ᱯᱨᱟᱭᱢᱟᱨᱤ ᱥᱠᱩᱞ ᱨᱤᱱᱤᱡ ᱢᱤᱫᱴᱮᱱ ᱥᱤᱠᱠᱷᱚᱠ ᱥᱮ ᱴᱤᱪᱟᱨ ᱞᱮᱠᱟᱛᱮ ᱜᱚᱢᱠᱮ ᱞᱮᱠᱟᱭ ᱛᱟᱦᱮᱸ ᱠᱟᱱᱟ᱾ ᱟᱨ ᱩᱱᱤᱭᱟᱜ ᱟᱱᱰᱟᱨ ᱨᱮᱜᱮ ᱥᱚᱝᱠᱚᱨ ᱢᱟᱦᱟᱞᱤ ᱯᱟᱲᱦᱟᱜ ᱠᱟᱱ ᱛᱟᱦᱮᱱᱟ᱾ ᱛᱚ ᱥᱚᱝᱠᱚᱨ ᱢᱟᱦᱟᱞᱤᱭᱟᱜ ᱡᱟᱦᱟᱸ ᱮᱰᱩᱠᱮᱥᱚᱱ ᱢᱮᱱ ᱜᱟᱱᱚᱜᱼᱟ, ᱡᱮ ᱥᱤᱠᱠᱷᱟ, ᱩᱱᱤ ᱫᱚ ᱰᱷᱮᱨ ᱫᱚ ᱵᱟᱭ ᱯᱟᱲᱦᱟᱣ ᱠᱟᱱᱟ, ᱩᱱᱤ ᱫᱚ ᱠᱞᱟᱥ 4 ᱯᱚᱨᱡᱚᱱᱛᱚᱭ ᱯᱟᱲᱦᱟᱣ ᱠᱟᱱᱟ, ᱪᱚᱛᱩᱨᱛᱷᱚ ᱥᱨᱮᱱᱤ᱾ ᱛᱚᱠᱷᱚᱱ ᱫᱚ ᱡᱮᱦᱮᱛᱩ ᱤᱝᱨᱮᱡᱽ ᱟᱢᱚᱞ ᱛᱟᱦᱮᱸ ᱠᱟᱱᱟ, ᱛᱚ ᱤᱝᱨᱮᱡᱽ ᱪᱮᱛᱟᱱ ᱩᱱᱤᱭᱟᱜ ᱤᱭᱟᱹ ᱵᱟᱝ ᱛᱟᱦᱮᱸ ᱠᱟᱱ ᱛᱟᱭᱟ, ᱵᱷᱚᱨᱥᱟ ᱵᱟᱝ ᱛᱟᱦᱮᱸ ᱠᱟᱱ ᱛᱟᱭᱟ᱾ ᱠᱟᱨᱚᱱ ᱩᱱᱤ ᱢᱚᱱᱮᱜ ᱠᱟᱱ ᱛᱟᱦᱮᱸᱱᱟ ᱡᱮ ᱩᱱᱠᱩ ᱥᱟᱫᱟ ᱪᱟᱢᱲᱟ ᱡᱟᱦᱟᱸ ᱠᱚ ᱞᱟᱹᱭᱟ ᱫᱤᱠᱩ ᱫᱚ ᱟᱨᱠᱤ, ᱡᱮ ᱯᱩᱸᱰ ᱦᱟᱨᱛᱟ ᱦᱚᱲ ᱴᱷᱮᱱ ᱫᱚ ᱥᱤᱠᱠᱷᱟ ᱫᱚ ᱵᱟᱹᱧ ᱪᱮᱫᱟ᱾ ᱚᱱᱟᱛᱮ ᱩᱱᱤ ᱥᱠᱩᱞ ᱵᱟᱭ ᱪᱟᱞᱟᱜ ᱠᱟᱱ ᱛᱟᱦᱮᱱᱟ, ᱩᱱᱤ ᱫᱚ ᱟᱡ ᱵᱟᱵᱟ ᱴᱷᱮᱱ ᱜᱮ ᱯᱟᱲᱦᱟᱜ ᱠᱟᱱ ᱛᱟᱦᱮᱱᱟ᱾ ᱟᱨ ᱡᱮᱦᱮᱛᱩ ᱟᱡ ᱵᱟᱵᱟ ᱫᱚ ᱩᱱ ᱥᱚᱢᱚᱭ ᱩᱱᱤ ᱢᱤᱫᱴᱟᱝ ᱯᱚᱞᱤᱴᱤᱠᱮᱞ ᱥᱟᱭᱮᱱᱥ ᱨᱤᱱᱤᱡ ᱦᱚᱲᱮ ᱛᱟᱦᱮᱸ ᱠᱟᱱᱟ, ᱡᱟᱭ ᱧᱟᱢ ᱠᱟᱱᱟ ᱮᱠᱚᱨᱰᱤᱝ ᱴᱩ ᱩᱱᱤᱭᱟᱜ ᱤᱭᱟᱹ ᱦᱤᱥᱟᱹᱵ ᱧᱟᱢ ᱠᱟᱱᱟ᱾ ᱛᱚ ᱱᱤᱛ ᱦᱟᱹᱵᱤᱡ ᱛᱮ ᱡᱟᱦᱟᱸ ᱞᱮ RTI ᱦᱩᱭ ᱠᱟᱱᱟ ᱵᱤᱵᱷᱤᱱᱱᱚ ᱡᱟᱭᱜᱟ, ᱩᱱᱤᱭᱟᱜ ᱠᱳᱱᱳ ᱰᱚᱠᱩᱢᱮᱱᱴ ᱫᱚ ᱴᱷᱤᱠ ᱴᱷᱟᱠ ᱵᱟᱞᱮ ᱧᱟᱢ ᱠᱟᱜᱼᱟ᱾ ᱮᱵᱚᱝ ᱩᱱᱤᱭᱟᱜ ᱡᱮ ᱡᱟᱦᱟᱸ ᱦᱤᱥᱴᱨᱤ ᱦᱚᱸ ᱚᱠᱟ ᱵᱳᱭ ᱨᱮᱜᱮ ᱵᱟᱹᱱᱩᱜᱼᱟ ᱴᱷᱤᱠ ᱴᱷᱟᱠ᱾ ᱱᱚᱣᱟ ᱫᱚ ᱟᱹᱰᱤ ᱠᱚᱥᱴᱚ ᱠᱟᱛᱮ ᱞᱮ ᱧᱟᱢᱮᱫ ᱠᱟᱱᱟ᱾ ᱥᱩᱫᱷᱩ ᱢᱟᱛᱨᱚ ᱡᱟᱦᱟᱸ ᱳᱭᱮᱵᱥᱟᱭᱤᱴ ᱨᱮ ᱧᱮᱞᱚᱜ ᱠᱟᱱᱟ, ᱳᱭᱮᱵᱥᱟᱭᱤᱴ ᱨᱮ ᱢᱮᱱᱟᱜᱼᱟ, 1943 ᱥᱟᱞ, 1943, 19ᱥᱮ ᱡᱟᱱᱩᱣᱟᱨᱤ ᱩᱱᱤ ᱥᱮᱱᱴᱨᱟᱞ ᱡᱮᱞ, ᱱᱟᱜᱽᱯᱩᱨ ᱥᱮᱱᱴᱨᱟᱞ ᱡᱮᱞ ᱨᱮ ᱩᱱᱤᱭᱟᱜ ᱯᱷᱟᱸᱥᱤ ᱦᱩᱭᱩᱜ ᱠᱟᱱᱟ᱾ ᱱᱚᱣᱟ ᱠᱷᱚᱵᱚᱨ ᱜᱮ ᱧᱟᱢᱚᱜ ᱠᱟᱱᱟ ᱥᱩᱫᱷᱩ ᱢᱟᱛᱨᱚ ᱟᱵᱚ ᱱᱚᱣᱟ ᱳᱭᱮᱵᱥᱟᱭᱤᱴ ᱠᱷᱚᱱ, ᱤᱱᱴᱟᱨᱱᱮᱴ ᱠᱷᱚᱱ, ᱵᱟᱝᱠᱷᱟᱱ ᱫᱚ ᱟᱨ ᱵᱟᱹᱱᱩᱜᱼᱟ᱾ ᱟᱫᱚ ᱱᱚᱜᱼᱚᱭ ᱡᱮᱢ ᱞᱟᱹᱭ ᱠᱮᱫᱟ, ᱯᱷᱟᱸᱥᱤ ᱦᱩᱭᱩᱜ ᱠᱟᱱᱟ ᱥᱮ ᱦᱩᱭᱱᱟ, ᱛᱚ ᱱᱩᱭ ᱫᱚ ᱚᱠᱟ ᱞᱮᱠᱟᱱᱟᱜ ᱦᱩᱞ ᱨᱮ ᱡᱚᱯᱲᱟᱣ ᱛᱟᱦᱮᱸ ᱠᱟᱱᱟ ᱟᱨ ᱪᱮᱫ ᱤᱭᱟᱹᱛᱮ? ᱮᱠᱫᱚᱢ, ᱟᱹᱰᱤ ᱢᱚᱡᱽ, ᱟᱹᱰᱤ ᱢᱚᱡᱽ᱾ ᱡᱚᱠᱷᱚᱱ ᱩᱱᱤᱭᱟᱜ 16 ᱵᱚᱪᱷᱚᱨ ᱵᱚᱭᱚᱥ ᱦᱩᱭᱮᱱ ᱛᱟᱭᱟ, ᱢᱟᱱᱮ 1941 ᱥᱟᱞ, ᱩᱱᱤ 1941 ᱥᱟᱞ ᱫᱚ ᱛᱚᱠᱷᱚᱱ ᱫᱚ ᱢᱤᱫᱴᱮᱱ ᱱᱟᱢᱟᱞ ᱠᱟᱹᱢᱤ ᱨᱮᱱᱟᱜ ᱟᱹᱰᱤ ᱡᱩᱜᱽ ᱛᱟᱦᱮᱸ ᱠᱟᱱᱟ ᱟᱵᱚ ᱟᱹᱫᱤᱵᱟᱹᱥᱤᱭᱟᱜ ᱤᱭᱟᱹ ᱫᱚ᱾ ᱛᱚᱠᱷᱚᱱ ᱩᱱᱤ ᱱᱟᱜᱽᱯᱩᱨ ᱠᱷᱚᱱ ᱩᱱᱤ ᱪᱟᱞᱟᱣ ᱮᱱᱟᱭ ᱟᱥᱟᱢ ᱪᱟ ᱵᱟᱜᱟᱱ ᱨᱮ ᱠᱟᱹᱢᱤ ᱪᱟᱞᱟᱣ ᱮᱱᱟ᱾ ᱟᱥᱟᱢ ᱪᱟ ᱵᱟᱜᱟᱱ ᱚᱸᱰᱮᱭ ᱠᱟᱹᱢᱤᱭᱮᱫ ᱠᱟᱱ ᱛᱟᱦᱮᱱᱟ᱾ ᱚᱸᱰᱮ ᱦᱚᱸ ᱛᱚᱠᱷᱚᱱ ᱫᱚ ᱤᱥᱴ ᱤᱱᱰᱤᱭᱟ ᱠᱳᱢᱯᱟᱱᱤ ᱠᱚᱣᱟᱜ ᱵᱮᱥ ᱵᱷᱟᱹᱜᱤ ᱛᱮᱜᱮ ᱪᱟ ᱠᱚ ᱠᱟᱹᱢᱤ ᱪᱟᱞᱟᱜ ᱠᱟᱱᱟ᱾ ᱚᱱᱟ ᱫᱚ ᱵᱚᱨᱟᱠ ᱡᱮ ᱩᱯᱚᱛᱚᱠᱟ, ᱚᱱᱟ ᱵᱚᱨᱟᱠ ᱩᱯᱚᱛᱚᱠᱟ ᱟᱥᱟᱢ ᱨᱮᱱᱟᱜ ᱚᱱᱟ ᱠᱟᱪᱷᱟ ᱠᱟᱪᱷᱤ ᱚᱸᱰᱮᱭ ᱪᱟᱞᱟᱣ ᱞᱮᱱᱟ ᱪᱟ ᱵᱟᱜᱟᱱ ᱨᱮ ᱠᱟᱹᱢᱤ᱾ ᱛᱚ ᱪᱟ ᱵᱟᱜᱟᱱ ᱨᱮ ᱠᱟᱹᱢᱤ ᱡᱚᱠᱷᱚᱱᱮ ᱪᱟᱞᱟᱣ ᱮᱱᱟ, ᱥᱮᱭ ᱥᱚᱢᱚᱭ 1941, ᱢᱟᱱᱮ ᱥᱮᱭ ᱥᱚᱢᱚᱭ ᱩᱱᱤᱭᱟᱜ ᱫᱚ 16 ᱵᱚᱪᱷᱚᱨ ᱵᱚᱭᱚᱥ ᱛᱟᱭ, ᱥᱮᱭ ᱥᱚᱢᱚᱭ ᱜᱮ ᱟᱵᱚ ᱡᱮ ᱵᱷᱟᱨᱚᱛ ᱪᱷᱟᱲᱚ ᱟᱱᱫᱳᱞᱚᱱ, ᱡᱟᱦᱟᱸ ᱫᱚ ᱢᱚᱦᱟᱛᱢᱟ ᱜᱟᱱᱫᱷᱤᱭᱟᱜ ᱱᱮᱛᱨᱤᱛᱵ ᱨᱮ ᱛᱚᱠᱷᱚᱱ ᱫᱚ ᱜᱚᱴᱟ ᱤᱱᱰᱤᱭᱟ ᱨᱮ ᱠᱚ ᱛᱚᱠᱷᱚᱱ ᱫᱚ ᱯᱨᱟᱭ ᱚᱱᱟ ᱨᱮᱱᱟᱜ ᱤᱯᱷᱮᱠᱴ ᱯᱟᱲᱟᱜ ᱠᱟᱱᱟ᱾ ᱟᱨ ᱥᱩᱫᱷᱩᱢᱟᱛᱨᱚ ᱯᱨᱚᱛᱷᱚᱢ ᱫᱚ ᱡᱟᱦᱟᱸ ᱦᱩᱭ ᱞᱮᱱᱟ, ᱚᱱᱟ ᱡᱮ ᱵᱷᱟᱨᱚᱛ ᱪᱷᱟᱲᱚ ᱟᱱᱫᱳᱞᱚᱱ, ᱚᱱᱟ ᱫᱚ ᱯᱨᱚᱛᱷᱚᱢ ᱫᱚ ᱯᱳᱭᱞᱳ ᱫᱚ ᱞᱟᱹᱴᱩ ᱞᱟᱹᱴᱩ ᱡᱟᱦᱟᱸ ᱠᱚ ᱥᱚᱦᱚᱨ ᱢᱮᱱᱟᱜᱼᱟ, ᱡᱮᱢᱚᱱ ᱠᱳᱞᱠᱟᱛᱟ, ᱢᱩᱢᱵᱟᱭ, ᱱᱟᱜᱽᱯᱩᱨ, ᱚᱱᱮ ᱚᱱᱠᱟ ᱡᱟᱭᱜᱟ, ᱢᱟᱱᱮ ᱠᱟᱱᱯᱩᱨ ᱴᱟᱱᱯᱩᱨ, ᱚᱱᱮ ᱚᱱᱠᱟ ᱡᱟᱭᱜᱟ ᱠᱚᱨᱮ ᱛᱚᱠᱷᱚᱱ ᱫᱚ ᱚᱱᱟ ᱠᱚᱫᱚ ᱦᱩᱭᱩᱜ ᱠᱟᱱ ᱛᱟᱦᱮᱱᱟ᱾ ᱚᱱᱟ ᱠᱚᱫᱚ ᱢᱟᱱᱮ ᱱᱟᱜᱽᱯᱩᱨ ᱴᱟᱜᱽᱯᱩᱨ ᱚᱱᱟ ᱠᱚ ᱡᱟᱭᱜᱟ ᱨᱮ ᱚᱱᱟ ᱨᱮᱱᱟᱜ ᱥᱚᱝᱜᱨᱟᱢᱤᱠ ᱡᱮ ᱚᱜᱽᱱᱤ ᱥᱚᱝᱡᱳᱜᱽ ᱡᱟᱦᱟᱸ ᱠᱚ ᱢᱮᱛᱟᱜᱼᱟ, ᱢᱟᱱᱮ ᱥᱮᱸᱜᱮᱞ ᱡᱩᱞᱩᱜ ᱠᱟᱱᱟ᱾ ᱛᱚ ᱟᱥᱛᱮ ᱟᱥᱛᱮ ᱱᱚᱣᱟ ᱚᱱᱟ ᱥᱮᱸᱜᱮᱞ ᱯᱟᱥᱱᱟᱣ ᱪᱟᱞᱟᱜ ᱠᱟᱱ ᱛᱟᱦᱮᱱᱟ᱾ ᱠᱚᱨᱮᱝᱜᱮ ᱭᱟ ᱢᱚᱨᱮᱝᱜᱮ ᱡᱚᱠᱷᱚᱱ do or ᱰᱟᱭ ᱠᱟᱛᱷᱟᱭ ᱞᱟᱹᱭ ᱠᱮᱫᱟ, ᱡᱚᱠᱷᱚᱱ ᱩᱱᱤ ᱢᱚᱦᱟᱛᱢᱟ ᱜᱟᱱᱫᱷᱤ ᱡᱟᱦᱟᱸ ᱚᱱᱟ ᱵᱷᱟᱥᱚᱱᱮ ᱮᱢ ᱠᱮᱫᱟ, ᱚᱱᱟ ᱵᱷᱟᱥᱚᱱ ᱯᱚᱨ ᱞᱟᱹᱭ ᱠᱮᱫᱟ, "Do or die, আমরা পূর্ণ স্বাধীনতা চাই", ᱡᱚᱠᱷᱚᱱ ᱚᱱᱟ ᱠᱟᱛᱷᱟᱭ ᱞᱟᱹᱭ ᱠᱮᱫᱟ, ᱚᱱᱟ ᱠᱟᱛᱷᱟ ᱫᱚ ᱥᱮᱸᱜᱮᱞ ᱞᱮᱠᱟ ᱜᱚᱴᱟ ᱵᱷᱟᱨᱚᱛ ᱟᱛᱳ ᱟᱛᱳ, ᱠᱩᱞᱦᱤ ᱠᱩᱞᱦᱤ, ᱜᱩᱞᱤ ᱜᱩᱞᱤ ᱨᱮ ᱯᱳᱸᱣᱪᱷᱟᱣ ᱮᱱᱟ᱾ ᱮᱵᱚᱝ ᱯᱨᱚᱛᱤᱴᱤ ᱵᱷᱟᱨᱚᱛᱵᱟᱥᱤᱭᱟᱜ ᱦᱨᱤᱫᱚᱭ ᱨᱮ ᱚᱱᱟ ᱠᱟᱛᱷᱟ ᱫᱚ ᱵᱤᱫ ᱞᱮᱱᱟ᱾ ᱟᱨ ᱚᱱᱟ ᱠᱟᱛᱷᱟ ᱜᱮ, ᱚᱱᱠᱟᱱᱟᱜ ᱚᱱᱟ ᱠᱟᱛᱷᱟ ᱜᱮ ᱩᱱᱤ ᱦᱟᱱᱟ ᱵᱚᱨᱟᱠ ᱩᱯᱚᱛᱛᱚᱠᱟ ᱡᱟᱦᱟᱸᱭ ᱥᱚᱝᱠᱚᱨ ᱢᱟᱦᱟᱞᱤ ᱢᱮᱱᱟᱭᱟ, ᱩᱱᱤᱭᱟᱜ ᱠᱚᱲᱟᱢ ᱨᱮᱦᱚᱸ ᱚᱱᱟ ᱢᱟᱨᱥᱟᱞ ᱫᱚ ᱵᱚᱞᱚ ᱞᱮᱱ, ᱪᱷᱟᱴᱟ ᱫᱚ ᱦᱮᱡ ᱞᱮᱱ ᱛᱟᱭᱟ᱾ ᱟᱨ ᱚᱱᱟ ᱪᱷᱟᱴᱟ ᱛᱮᱜᱮ ᱩᱱᱤ ᱩᱫᱽᱜᱟᱹᱣ ᱮᱱᱟᱭ᱾ ᱩᱫᱽᱜᱟᱹᱣ ᱛᱮ ᱪᱤᱠᱟᱹᱣ ᱮᱱᱟᱭ, ᱚᱱᱟ ᱯᱚᱨᱮ ᱩᱱᱤ ᱫᱚ ᱜᱚᱴᱟ ᱟᱥᱟᱢ ᱨᱤᱱᱤᱡ ᱡᱟᱦᱟᱸ ᱴᱤ ᱥᱨᱚᱢᱤᱠ, ᱴᱤ ᱜᱟᱨᱰᱮᱱ, ᱡᱟᱦᱟᱸ ᱴᱤ ᱴᱨᱟᱭᱤᱵᱽ ᱡᱟᱦᱟᱸ ᱵᱚᱱ ᱢᱮᱛᱟ ᱠᱚ ᱠᱟᱱ ᱵᱚᱨᱛᱚᱢᱟᱱ ᱨᱮ, ᱩᱱᱠᱩ ᱠᱚᱭ ᱤᱭᱩᱱᱤᱴᱤ ᱵᱮᱱᱟᱣ ᱠᱮᱫ ᱠᱚᱣᱟ᱾ ᱮᱵᱚᱝ ᱩᱱᱠᱩ ᱤᱭᱩᱱᱤᱴᱤ ᱤᱫᱤ ᱠᱟᱛᱮ, ᱩᱱᱠᱩ ᱠᱚ ᱡᱟᱦᱟᱸ ᱥᱟᱝᱜᱚᱴᱷᱚᱱᱤᱠ ᱵᱮᱱᱟᱣ ᱠᱟᱛᱮ ᱩᱱᱤ ᱪᱟ ᱢᱟᱹᱞᱤᱠ, ᱪᱟ ᱠᱳᱢᱯᱟᱱᱤ ᱵᱤᱨᱩᱫᱽ ᱨᱮ ᱩᱱᱤ ᱯᱨᱚᱛᱤᱵᱟᱫ ᱮ ᱮᱦᱚᱵ ᱠᱮᱫᱟ᱾ ᱡᱚᱠᱷᱚᱱ ᱱᱚᱝᱠᱟ ᱯᱨᱚᱛᱤᱵᱟᱫ ᱮ ᱮᱦᱚᱵ ᱮᱫᱟ, ᱚᱸᱰᱮ ᱡᱚᱠᱷᱚᱱ ᱡᱷᱟᱢᱮᱞᱟ ᱢᱟᱱᱮ ᱯᱨᱚᱪᱩᱨ ᱥᱚᱝᱜᱨᱟᱢ ᱮᱦᱚᱵ ᱮᱱᱟ, ᱛᱚᱠᱷᱚᱱ ᱥᱚᱸᱜᱮ ᱥᱚᱸᱜᱮ ᱩᱱᱤᱭᱟᱜ ᱧᱩᱛᱩᱢ ᱛᱮ ᱠᱮᱥ ᱠᱚᱨᱟᱣ ᱮᱱᱟ᱾ ᱠᱮᱥ ᱦᱮᱡ ᱠᱟᱛᱮ, ᱟᱨ ᱚᱱᱟ ᱩᱱ ᱥᱚᱢᱚᱭ ᱜᱮ ᱟᱡ ᱵᱟᱵᱟ ᱦᱚᱸᱠᱚ ᱜᱚᱡ ᱠᱮᱫᱮᱭᱟ ᱠᱚ ᱛᱚᱠᱷᱚᱱ ᱫᱚ, ᱡᱮ ᱟᱢᱨᱮᱱ ᱠᱚᱲᱟ ᱱᱚᱝᱠᱟ ᱫᱟᱭ, ᱪᱚᱞᱚ ᱩᱱᱤ ᱠᱚ ᱜᱚᱡ ᱠᱮᱫᱮ ᱠᱚ ᱤᱝᱨᱮᱡᱽ᱾ ᱛᱚᱠᱷᱚᱱ ᱟᱸᱡᱚᱢ ᱠᱟᱛᱮ ᱱᱩᱭ ᱟᱵᱟᱨ ᱩᱱᱤ ᱠᱚ ᱚᱱᱟ ᱯᱩᱞᱤᱥ ᱣᱟᱨᱮᱱᱴ ᱠᱚ ᱮᱢ ᱠᱮᱫᱟ ᱠᱚ, ᱣᱟᱨᱮᱱᱴ ᱠᱚ ᱮᱢ ᱠᱮᱫᱟ ᱠᱚ ᱡᱮ ᱩᱱᱤ ᱠᱚ ᱥᱟᱵᱮ ᱞᱟᱹᱜᱤᱫ ᱛᱮ᱾ ᱟᱫᱚ ᱩᱱᱤ ᱚᱸᱰᱮ ᱟᱥᱟᱢ ᱠᱷᱚᱱ ᱥᱟᱵ ᱠᱟᱛᱮ ᱦᱟᱱᱟ ᱟᱵᱟᱨ ᱥᱮᱱᱴᱨᱟᱞ, ᱚᱱᱮ ᱱᱟᱜᱽᱯᱩᱨ ᱥᱮᱱᱴᱨᱟᱞ ᱡᱮᱞ ᱠᱚ ᱤᱫᱤ ᱠᱮᱫᱮᱭᱟ᱾ ᱟᱫᱚ ᱚᱸᱰᱮ ᱜᱮᱠᱚ ᱩᱱᱤ ᱫᱚᱠᱚ ᱯᱨᱚᱛᱷᱚᱢ ᱫᱚᱠᱚ ᱛᱷᱟᱱᱟ ᱨᱮᱠᱚ ᱤᱫᱤ ᱞᱮᱫᱮᱭᱟ᱾ ᱛᱷᱟᱱᱟ ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱡᱟᱦᱟᱸ ᱧᱟᱢᱚᱜ ᱠᱟᱱᱟ, 1942 ᱥᱟᱞ 13ᱭ ᱟᱜᱚᱥᱴ, 1942 ᱥᱟᱞ 13ᱭ ᱟᱜᱚᱥᱴ ᱱᱟᱜᱽᱯᱩᱨ ᱨᱮᱱᱟᱜ ᱪᱤᱛᱟᱱᱟ ᱵᱷᱤᱢᱵᱩᱨᱟ ᱛᱷᱟᱱᱟ ᱛᱟᱦᱮᱸ ᱠᱟᱱᱟ, ᱪᱤᱛᱟᱱᱟ ᱵᱷᱤᱢᱵᱩᱨᱟ ᱛᱷᱟᱱᱟ ᱛᱟᱦᱮᱸ ᱠᱟᱱᱟ᱾ ᱚᱸᱰᱮ ᱩᱱᱤ ᱡᱟᱦᱟᱸ ᱳᱥᱤ ᱛᱟᱦᱮᱸ ᱠᱟᱱᱟ, ᱢᱟᱱᱮ ᱫᱟᱨᱳᱜᱟ ᱛᱟᱦᱮᱸ ᱠᱟᱱᱟ, ᱛᱚᱠᱷᱚᱱ ᱫᱚ ᱩᱱᱤ ᱫᱚ ᱵᱟᱞ ᱜᱳᱵᱤᱱᱫᱚ ᱢᱟᱛᱷᱟᱨᱮ ᱛᱟᱦᱮᱸ ᱠᱟᱱᱟ᱾ ᱵᱟᱞ ᱜᱳᱵᱤᱱᱫᱚ ᱢᱟᱛᱷᱟᱨᱮ ᱩᱱᱤ ᱛᱟᱦᱮᱸ ᱠᱟᱱᱟ ᱚᱱᱟ ᱤᱭᱟᱹ ᱨᱮ᱾ ᱩᱱᱤ ᱫᱚ ᱟᱹᱰᱤ ᱚᱛᱛᱟᱪᱟᱨᱤᱛᱚ ᱢᱤᱫᱴᱮᱱ ᱫᱟᱨᱳᱜᱟᱭ ᱛᱟᱦᱮᱸ ᱠᱟᱱᱟ, ᱡᱟᱦᱟᱸ ᱫᱚ ᱤᱝᱨᱮᱡᱽ ᱨᱮᱱ ᱢᱟᱱᱮ ᱪᱟᱹᱴᱩᱣᱟᱹ ᱫᱟᱨᱮ ᱛᱟᱦᱮᱸ ᱠᱟᱱᱟ, ᱤᱝᱨᱮᱡᱟᱜ ᱠᱟᱛᱷᱟ ᱠᱟᱛᱮ ᱠᱟᱹᱢᱤᱭᱮᱫ ᱠᱟᱱ ᱛᱟᱦᱮᱱᱟ᱾ ᱛᱚ ᱚᱱᱟ ᱡᱷᱟᱢᱮᱞᱟ ᱯᱚᱨ ᱱᱩᱠᱩ ᱥᱚᱝᱠᱚᱨ ᱢᱟᱦᱟᱞᱤ, ᱩᱱᱤ ᱥᱚᱸᱜᱮ ᱯᱮ ᱦᱚᱲ ᱠᱚ ᱛᱟᱦᱮᱸ ᱠᱟᱱᱟ, ᱴᱳᱴᱟᱞ ᱯᱩᱱ ᱦᱚᱲ, ᱩᱱᱠᱩ ᱠᱚ ᱵᱚᱱᱫᱤ ᱞᱮᱫ ᱠᱚᱣᱟ ᱠᱚ, ᱢᱟᱱᱮ ᱡᱮᱞ, ᱢᱟᱱᱮ ᱛᱷᱟᱱᱟ ᱨᱮᱠᱚ ᱤᱫᱤ ᱞᱮᱫ ᱠᱚᱣᱟ᱾ ᱟᱫᱚ ᱩᱱ ᱡᱚᱠᱷᱚᱱ ᱩᱱᱤ ᱚᱸᱰᱮ ᱠᱚ ᱛᱟᱦᱮᱸ ᱠᱟᱱᱟ ᱠᱚ, ᱛᱟᱦᱮᱱ ᱥᱚᱢᱚᱭ ᱟᱫᱚ ᱩᱱᱤ ᱵᱟᱞ ᱜᱚᱝᱜᱟᱫᱚᱨ ᱡᱟᱦᱟᱸᱭ ᱵᱟᱞ ᱜᱳᱵᱤᱱᱫᱚ ᱢᱟᱛᱷᱟᱨᱮ ᱦᱮᱱᱟᱭᱟ, ᱩᱱᱤ ᱫᱚ ᱡᱟᱹᱯᱤᱫ ᱮᱫ ᱠᱟᱱ ᱛᱟᱦᱮᱱᱟ᱾ ᱥᱮᱭ ᱥᱚᱢᱚᱭ ᱚᱸᱰᱮᱱᱟᱜ ᱨᱚᱰ ᱛᱮ ᱩᱱᱤ ᱠᱚ ᱫᱟᱞ ᱜᱚᱡ ᱠᱮᱫᱮᱭᱟ ᱠᱚ᱾ ᱡᱚᱠᱷᱚᱱ ᱫᱟᱞ ᱜᱚᱡ ᱠᱮᱫᱮ ᱠᱚ, ᱟᱫᱚ ᱱᱩᱠᱩ ᱥᱮᱱᱴᱨᱟᱞ ᱡᱮᱞ ᱨᱮᱠᱚ ᱤᱫᱤ ᱠᱮᱫ ᱠᱚᱣᱟ ᱠᱚ᱾ ᱱᱟᱜᱽᱯᱩᱨ ᱥᱮᱱᱴᱨᱟᱞ ᱡᱮᱞ ᱨᱮᱠᱚ ᱵᱷᱚᱨᱛᱤ ᱠᱟᱜ ᱠᱚᱣᱟ ᱠᱚ᱾ ᱛᱚᱠᱷᱚᱱ ᱢᱤᱫᱴᱮᱱ ᱚᱸᱰᱮ ᱠᱟᱹᱢᱤ ᱮᱦᱚᱵ ᱮᱱᱟ ᱡᱮ ᱱᱩᱠᱩ ᱪᱮᱫ ᱞᱮᱠᱟ ᱠᱟᱛᱮ, ᱱᱩᱠᱩᱣᱟᱜ ᱪᱮᱫ ᱞᱮᱠᱟᱛᱮ ᱵᱤᱪᱟᱹᱨ ᱵᱮᱵᱚᱥᱛᱷᱟ ᱦᱩᱭᱩᱜᱼᱟ᱾ ᱛᱚᱠᱷᱚᱱ ᱫᱚ ᱱᱚᱜᱼᱚᱭ ᱚᱸᱰᱮ ᱠᱳᱨᱴ ᱨᱮ ᱡᱟᱦᱟᱸ ᱯᱮᱥ ᱦᱩᱭ ᱞᱮᱱᱟ, ᱱᱩᱠᱩ ᱯᱩᱱ ᱦᱚᱲ ᱜᱮ ᱯᱮᱥ ᱦᱩᱭ ᱞᱮᱱᱟ᱾ ᱯᱮᱥ ᱠᱟᱛᱮ ᱢᱮᱱ ᱦᱩᱭᱱᱟ ᱡᱮ ᱡᱚᱛᱚ ᱵᱤᱪᱟᱹᱨ ᱴᱤᱪᱟᱹᱨ ᱦᱩᱭᱱᱟ, ᱩᱱᱤ ᱠᱳᱱᱳ ᱠᱟᱛᱷᱟ ᱵᱟᱭ ᱟᱸᱡᱚᱢ ᱮᱫᱟ, ᱟᱸᱡᱚᱢ ᱜᱮ ᱵᱟᱭ ᱟᱸᱡᱚᱢᱮᱫ ᱠᱟᱱᱟ ᱠᱳᱱᱳ ᱠᱟᱛᱷᱟ, ᱡᱮ ᱵᱟᱝ ᱥᱮᱞᱮᱱᱰᱟᱨᱚᱜ ᱢᱮ ᱥᱮ ᱠᱷᱚᱢᱟ ᱪᱟᱭ ᱢᱮ, ᱠᱷᱚᱢᱟ ᱛᱚ ᱵᱟᱭ ᱦᱟᱛᱟᱣᱮᱫ ᱠᱟᱱᱟ᱾ ᱟᱫᱚ ᱠᱤᱪᱷᱩ ᱠᱤᱪᱷᱩ ᱤᱝᱨᱮᱡᱽ ᱛᱚ ᱡᱮᱢᱚᱱ ᱠᱷᱟᱨᱟᱯ ᱠᱚ ᱛᱟᱦᱮᱸ ᱠᱟᱱᱟ, ᱵᱷᱟᱹᱜᱤ ᱦᱚᱸ ᱛᱟᱦᱮᱸ ᱠᱟᱱ ᱜᱮᱭᱟ ᱠᱚ᱾ ᱚᱸᱰᱮ ᱢᱤᱫᱴᱮᱱ ᱤᱝᱨᱮᱡᱽ ᱢᱤᱫᱴᱮᱱ ᱮᱰᱵᱷᱳᱠᱮᱴ ᱮ ᱛᱟᱦᱮᱸ ᱠᱟᱱᱟ, ᱩᱠᱤᱞ, ᱩᱱᱤ ᱩᱠᱤᱞ ᱫᱚᱭ ᱢᱮᱛᱟᱭ ᱠᱟᱱᱟ ᱡᱮ ᱟᱢ ᱥᱮᱞᱮᱱᱰᱟᱨᱚᱜ ᱢᱮ ᱥᱮ ᱟᱢ ᱱᱚᱝᱠᱟ ᱠᱷᱚᱢᱟ ᱦᱟᱛᱟᱣ ᱢᱮ, ᱛᱟᱦᱚᱞᱮ ᱟᱢᱟᱜ ᱯᱷᱟᱹᱥᱤ ᱵᱟᱝ ᱦᱩᱭᱩᱜ ᱛᱟᱢᱟ᱾ ᱛᱚ ᱩᱱᱤ ᱩᱱ ᱥᱚᱢᱚᱭ ᱢᱤᱫᱴᱮᱱ, ᱛᱚᱠᱷᱚᱱ ᱫᱚ 16-17 ᱵᱚᱪᱷᱚᱨ ᱨᱤᱱᱤᱡ ᱠᱚᱲᱟ, 17 ᱵᱚᱪᱷᱚᱨ ᱨᱤᱱᱤᱡ ᱠᱚᱲᱟ, ᱮᱠᱷᱚᱱᱳ ᱵᱟᱭ ᱥᱟᱵᱟᱞᱚᱠ ᱠᱟᱱᱟᱭ ᱟᱨᱠᱤ, ᱱᱟᱵᱟᱞᱚᱠ ᱨᱮ ᱢᱮᱱᱟᱭᱟ᱾ ᱩᱱᱤ ᱢᱮᱱᱫᱟ ᱡᱮ ᱤᱧ ᱜᱩᱡᱩᱜᱼᱟ ᱛᱚᱵᱩ ᱴᱷᱤᱠ ᱜᱮᱭᱟ, ᱠᱤᱱᱛᱩ ᱱᱩᱠᱩ ᱥᱩᱠᱨᱤ ᱴᱷᱮᱡ, ᱱᱩᱠᱩ ᱡᱮ ᱠᱩᱛᱛᱟ, ᱡᱟᱦᱟᱸᱭ ᱫᱚ ᱤᱝᱨᱮᱡᱽ ᱠᱩᱛᱛᱟ ᱴᱷᱮᱱ ᱫᱚ ᱤᱧ ᱫᱚ ᱠᱳᱱᱳ ᱫᱤᱱ ᱤᱧ ᱫᱚ ᱤᱭᱟᱹ ᱫᱚ ᱵᱟᱹᱧ ᱪᱟᱹᱭᱟ ᱟᱨᱠᱤ, ᱦᱮᱞᱯ ᱫᱚ ᱵᱟᱹᱧ ᱪᱟᱹᱭᱟ᱾ ᱛᱚ ᱡᱚᱠᱷᱚᱱ ᱚᱱᱟ ᱠᱟᱛᱷᱟᱭ ᱢᱮᱱ ᱠᱮᱫᱟ, ᱛᱚᱠᱷᱚᱱ ᱟᱨ ᱩᱱᱤ ᱩᱱᱠᱩ ᱤᱝᱨᱮᱡᱽ ᱴᱷᱮᱱ ᱩᱱᱤ ᱦᱮᱞᱯ ᱵᱟᱭ ᱦᱟᱛᱟᱣ ᱠᱟᱜᱼᱟ᱾ ᱟᱫᱚ ᱩᱱᱤ ᱫᱚᱠᱚ ᱯᱷᱟᱹᱥᱤ ᱠᱮᱫᱮ ᱠᱚ᱾ ᱯᱷᱟᱹᱥᱤ ᱢᱟᱱᱮ ᱚᱱᱟ ᱟᱹᱰᱤ, ᱟᱹᱰᱤ ᱢᱟᱱᱮ ᱟᱹᱰᱤ ᱯᱮᱛᱷᱮᱴᱤᱠ ᱯᱷᱟᱹᱥᱤ ᱦᱚᱸ, ᱡᱟᱦᱟᱸ ᱫᱚ ᱩᱱᱤ ᱫᱚ ᱱᱟᱵᱟᱞᱚᱠ ᱮ ᱛᱟᱦᱮᱸ ᱠᱟᱱᱟ᱾ ᱱᱟᱵᱟᱞᱚᱠ ᱢᱟᱱᱮ ᱩᱱᱤᱭᱟᱜ ᱡᱩᱫᱤ ᱩᱱᱤᱭᱟᱜ 1943 ᱥᱟᱞ 19ᱥᱮ ᱡᱟᱱᱩᱣᱟᱨᱤ, ᱩᱱ ᱥᱚᱢᱚᱭ, ᱩᱱ ᱥᱚᱢᱚᱭ ᱛᱟᱦᱮᱸ ᱠᱟᱱᱟ ᱟᱨᱠᱤ, ᱩᱱᱤ ᱫᱚ 18 ᱵᱚᱪᱷᱚᱨ ᱡᱟᱥᱴ ᱮ ᱯᱩᱨᱱᱚ ᱠᱟᱜᱼᱟ᱾ ᱢᱟᱱᱮ ᱩᱱᱤᱭᱟᱜ ᱡᱚᱱᱚᱢ ᱦᱩᱭᱩᱜ ᱠᱟᱱᱟ 18 ᱡᱟᱱᱩᱣᱟᱨᱤ 1943, ᱡᱟᱦᱟᱸ ᱫᱚ ᱡᱮ 1943 ᱥᱟᱞ 18 ᱡᱟᱱᱩᱣᱟᱨᱤ, ᱩᱱ ᱦᱤᱞᱳᱜ ᱫᱚ ᱢᱚᱴᱟᱢᱩᱴᱤ ᱢᱟᱱᱮ 18 ᱵᱚᱪᱷᱚᱨ ᱮ ᱵᱚᱞᱚᱭᱮᱱᱟ᱾ ᱟᱨ ᱛᱟᱨᱯᱚᱨ ᱫᱤᱱ 19 ᱡᱟᱱᱩᱣᱟᱨᱤ, ᱢᱟᱱᱮ 18 ᱵᱚᱪᱷᱚᱨ ᱢᱤᱫ ᱫᱤᱱᱮ ᱦᱩᱭᱱᱟ, ᱟᱫᱚ ᱠᱚ ᱯᱷᱟᱹᱥᱤ ᱠᱮᱫᱮᱭᱟ ᱠᱚ ᱵᱚᱞᱮ᱾ ᱛᱚᱠᱷᱚᱱ ᱫᱚ ᱱᱟᱵᱟᱞᱚᱠ ᱡᱮ ᱯᱷᱟᱹᱥᱤ ᱨᱮᱱᱟᱜ ᱤᱭᱟᱹ ᱫᱚ ᱵᱟᱝ ᱛᱟᱦᱮᱸ ᱠᱟᱱᱟ, ᱡᱮ ᱥᱟᱵ ᱢᱤᱫ ᱫᱤᱱ ᱨᱮ, ᱢᱟᱱᱮ ᱠᱟᱛᱷᱟ ᱫᱚ ᱦᱩᱭᱩᱜ ᱠᱟᱱᱟ ᱡᱮ ᱢᱟᱱᱮ ᱟᱵᱚ ᱡᱩᱫᱤ ᱵᱚᱱ ᱧᱮᱞᱟ, ᱧᱤᱫᱟᱹ ᱫᱚᱠᱚ ᱠᱮᱠ ᱠᱚ ᱜᱮᱫ ᱦᱚᱪᱚ ᱠᱮᱫᱟ ᱠᱚ, ᱦᱮᱯᱤ ᱵᱟᱨᱛᱷᱰᱮ ᱦᱩᱭᱱᱟ, ᱛᱟᱨᱯᱚᱨ ᱫᱚ ᱩᱱᱤᱭᱟᱜ ᱢᱨᱤᱛᱛᱩ ᱫᱤᱱ᱾ ᱛᱚ ᱱᱚᱜᱼᱚᱭ ᱱᱚᱝᱠᱟ ᱢᱤᱫᱴᱮᱱ ᱯᱮᱛᱷᱮᱴᱤᱠ ᱤᱭᱟᱹ ᱛᱟᱦᱮᱸ ᱠᱟᱱᱟ᱾ ᱩᱱᱤᱭᱟᱜ ᱫᱚ ᱯᱷᱟᱹᱥᱤ ᱦᱩᱭᱱᱟ, ᱟᱨ ᱵᱟᱹᱠᱤ ᱯᱮ ᱦᱚᱲ ᱩᱱᱠᱩ ᱫᱚ ᱠᱟᱨᱟᱵᱟᱥ ᱠᱚ ᱛᱟᱦᱮᱸᱱᱟ, ᱡᱟᱵᱚᱛ ᱡᱤᱵᱚᱱ ᱠᱚ ᱠᱷᱟᱴᱟᱣ ᱱᱟᱠᱚ᱾ ᱛᱚ ᱧᱮᱞ ᱮᱱᱟ, ᱛᱟᱭᱚᱢ ᱫᱚ ᱧᱮᱞ, ᱡᱚᱠᱷᱚᱱ 1947 ᱡᱚᱠᱷᱚᱱ ᱥᱟᱫᱷᱤᱱ ᱮᱱᱟ ᱵᱷᱟᱨᱚᱛ, 1947 ᱥᱟᱞ ᱨᱮ, ᱛᱚᱠᱷᱚᱱ ᱱᱩᱠᱩ ᱵᱟᱹᱠᱤ ᱯᱮ ᱦᱚᱲ ᱫᱚᱠᱚ ᱟᱲᱟᱜ ᱠᱮᱫ ᱠᱚᱣᱟ᱾ ᱩᱱᱠᱩ ᱫᱚ ᱥᱟᱫᱷᱤᱱᱚᱛᱟ ᱥᱚᱝᱜᱨᱟᱢᱤ ᱞᱮᱠᱟᱛᱮ ᱠᱚ ᱢᱚᱨᱡᱟᱫᱟ ᱠᱚ ᱮᱢᱟᱜ ᱠᱚᱣᱟ᱾ ᱞᱮᱠᱤᱱ ᱱᱩᱭ ᱡᱟᱦᱟᱸᱭ ᱡᱮ ᱟᱵᱚᱨᱮᱱ ᱡᱮ ᱥᱚᱦᱤᱫ ᱥᱚᱝᱠᱚᱨ ᱢᱟᱦᱟᱞᱤ, ᱩᱱᱤ ᱫᱚ ᱯᱷᱟᱹᱥᱤ ᱜᱟᱲ ᱨᱮ ᱛᱟᱦᱮᱸ ᱠᱟᱛᱮ ᱩᱱᱤ ᱫᱚ ᱵᱟᱹᱲᱤᱡ ᱮᱱ ᱛᱟᱵᱚᱱᱟᱭ᱾ ᱚᱱᱟ ᱯᱚᱨ ᱠᱤᱱᱛᱩ ᱟᱨ ᱠᱳᱱᱳ ᱥᱚᱨᱠᱟᱨᱟᱜ ᱠᱳᱱᱳ ᱩᱱᱟᱹᱜ ᱞᱟᱹᱴᱩ ᱢᱤᱫᱴᱮᱱ ᱮᱱᱮᱢ ᱛᱟᱦᱮᱸ ᱠᱟᱱ ᱛᱟᱭᱟ ᱡᱮ ᱟᱵᱚᱣᱟᱜ ᱵᱷᱟᱨᱚᱛ ᱥᱟᱹᱫᱷᱤᱱ ᱨᱮ, ᱠᱤᱱᱛᱩ ᱩᱱᱤᱭᱟᱜ ᱮᱱᱮᱢ ᱞᱮᱠᱟ ᱛᱮᱫᱚ ᱵᱷᱟᱨᱚᱛ ᱥᱚᱨᱠᱟᱨ ᱫᱚ ᱠᱳᱱᱳ ᱱᱚᱛᱷᱤ ᱯᱚᱛᱨᱚ ᱵᱟᱝ ᱧᱟᱢᱚᱜ ᱠᱟᱱᱟ᱾ ᱮᱢᱚᱱᱠᱤ ᱩᱱᱤᱭᱟᱜ ᱢᱤᱫᱴᱮᱱ ᱵᱷᱟᱹᱜᱤ ᱢᱟᱛᱟ ᱪᱤᱛᱟᱹᱨ ᱵᱟᱝ ᱧᱟᱢᱚᱜ ᱠᱟᱱᱟ, ᱡᱟᱦᱟᱸ ᱪᱤᱛᱟᱹᱨ ᱫᱚ ᱟᱹᱫᱤᱵᱟᱹᱥᱤ ᱠᱚᱣᱟᱜ ᱥᱮ ᱟᱞᱮ ᱞᱮᱠᱟᱱᱟᱜ ᱡᱟᱦᱟᱸ ᱢᱟᱦᱞᱮ ᱠᱚ ᱦᱮᱱᱟᱜ ᱠᱚᱣᱟ, ᱢᱟᱦᱞᱮ ᱠᱚ ᱜᱚᱨᱚᱵ ᱠᱟᱛᱮ ᱠᱚ ᱞᱟᱹᱭ ᱫᱟᱲᱮᱭᱟᱜ ᱠᱟᱱᱟ, ᱱᱩᱭ ᱫᱚ ᱟᱞᱮᱨᱮᱱ ᱠᱟᱱᱟᱭ, ᱚᱱᱠᱟ ᱪᱤᱛᱟᱹᱨ ᱵᱟᱝ ᱧᱟᱢᱚᱜ ᱠᱟᱱ ᱛᱟᱦᱮᱱᱟ᱾ ᱱᱤᱛᱚᱜ ᱟᱹᱰᱤ ᱡᱷᱟᱢᱮᱞᱟ ᱡᱚᱠᱷᱚᱱ ᱦᱩᱭᱩᱜ ᱠᱟᱱᱟ, ᱢᱤᱫᱴᱮᱱ ᱡᱷᱟᱢᱮᱞᱟ, ᱵᱤᱵᱷᱤᱱᱱᱚ ᱪᱤᱴᱷᱤ ᱪᱟᱯᱴᱟ ᱯᱚᱨ ᱡᱟᱦᱟᱸ ᱢᱟᱦᱞᱮ ᱟᱹᱫᱤᱵᱟᱹᱥᱤ ᱣᱮᱞᱯᱷᱮᱭᱟᱨ ᱞᱮ ᱵᱮᱱᱟᱣ ᱠᱟᱜᱼᱟ, ᱵᱤᱵᱷᱤᱱᱱᱚ ᱟᱨᱚ ᱥᱚᱝᱜᱚᱴᱷᱚᱱ ᱦᱮᱱᱟᱜᱼᱟ ᱢᱟᱦᱞᱮ ᱠᱚᱣᱟᱜ, ᱵᱤᱵᱷᱤᱱᱱᱚ ᱡᱟᱭᱜᱟ ᱨᱮ ᱟᱞᱮ ᱪᱤᱴᱷᱤ ᱪᱟᱯᱴᱟ ᱞᱮ ᱧᱟᱢ ᱠᱟᱛᱮ ᱢᱤᱫᱴᱮᱱ ᱪᱷᱚᱵᱤ ᱠᱚ ᱮᱢ ᱠᱟᱜᱼᱟ, ᱟᱯᱞᱳᱰ ᱠᱟᱜᱼᱟ ᱠᱚ, ᱚᱱᱟ ᱡᱟᱦᱟᱸ ᱫᱚ ᱢᱤᱫᱴᱮᱱ ᱴᱩᱯᱨᱤ ᱦᱚᱨᱚᱜ ᱠᱟᱛᱮ ᱢᱮᱱᱟᱭᱟ᱾ ᱛᱚ ᱱᱤᱛᱚᱜ ᱚᱱᱟ ᱟᱞᱮ ᱡᱮ ᱚᱱᱟ ᱡᱮ ᱛᱤᱱᱟᱹᱜᱴᱟ ᱚᱛᱷᱮᱱᱴᱤᱠᱮᱴ ᱠᱟᱱᱟ, ᱚᱱᱟ ᱵᱟᱞᱮ ᱵᱩᱡᱽ ᱫᱟᱲᱮᱭᱟᱜ ᱠᱟᱱᱟ᱾ ᱛᱚᱵᱮ ᱨᱤᱥᱮᱱᱴᱞᱤ ᱤᱧ ᱱᱚᱜᱼᱚᱭ ᱟᱥᱟᱢᱤᱧ ᱪᱟᱞᱟᱣ ᱞᱮᱱᱟ, ᱩᱱᱤ ᱥᱮᱸᱫᱽᱨᱟ ᱢᱮᱱᱛᱮ ᱜᱤᱧ ᱪᱟᱞᱟᱣ ᱞᱮᱱᱟ ᱟᱨᱠᱤ᱾ ᱛᱚ ᱚᱸᱰᱮᱱᱤᱡ ᱦᱚᱲᱟᱜ ᱢᱮᱫᱦᱟ ᱠᱤᱱᱛᱩ ᱩᱱᱤ ᱦᱚᱲᱟᱜ ᱢᱮᱫ ᱥᱟᱶ ᱢᱤᱞ ᱤᱧ ᱧᱮᱞᱮᱫ ᱠᱟᱱ ᱛᱟᱦᱮᱱᱟ ᱟᱨᱠᱤ᱾ ᱚᱱᱟ ᱜᱮᱛᱚ ᱛᱟᱵᱚᱱ ᱵᱩᱡᱷᱟᱹᱜ ᱠᱟᱱᱟ ᱡᱮ ᱚᱸᱰᱮᱱᱤᱡ ᱢᱤᱫᱴᱮᱱ ᱟᱵᱚᱦᱟᱣᱟ, ᱦᱚᱭᱛᱳ ᱟᱵᱚ ᱟᱹᱫᱤᱵᱟᱹᱥᱤ ᱢᱮᱱᱛᱮ ᱡᱮᱢᱚᱱ ᱟᱵᱚ ᱵᱚᱱ ᱧᱮᱞᱟ ᱱᱚᱛᱮ ᱦᱮᱸᱫᱮ ᱴᱩᱯᱨᱤ ᱫᱚ ᱵᱟᱠᱚ ᱦᱚᱨᱚᱜ ᱠᱟᱛᱮ, ᱚᱱᱛᱮᱱᱤᱡ ᱠᱤᱪᱷᱩ ᱠᱤᱪᱷᱩ ᱮᱠᱷᱚᱱᱳ ᱟᱹᱫᱤᱵᱟᱹᱥᱤ ᱦᱮᱱᱟᱜ ᱠᱚᱣᱟ, ᱡᱟᱦᱟᱸᱭ ᱢᱟᱦᱞᱮ ᱠᱚ ᱦᱮᱱᱟᱜ ᱠᱚᱣᱟ, ᱩᱱᱠᱩ ᱫᱚ ᱱᱚᱝᱠᱟ ᱴᱩᱯᱨᱤ ᱠᱚ ᱦᱚᱨᱚᱜ ᱠᱟᱱᱟ ᱠᱚ, ᱮᱵᱚᱝ ᱢᱮᱫᱦᱟ ᱠᱤᱱᱛᱩ ᱯᱨᱟᱭ ᱩᱱᱤ ᱞᱮᱠᱟ ᱢᱤᱫᱴᱮᱱ ᱪᱷᱟᱯ ᱢᱮᱱᱟᱜ ᱛᱟᱠᱚᱣᱟ᱾ ᱛᱟᱦᱚᱞᱮ ᱵᱩᱡᱷᱟᱹᱜ ᱠᱟᱱᱟ ᱚᱸᱰᱮᱱᱤᱡ ᱠᱟᱱ ᱜᱮᱭᱟ᱾ ᱚᱱᱟ ᱢᱤᱫᱴᱮᱱ ᱤᱧᱟᱹᱜ ᱢᱤᱫᱴᱮᱱ ᱤᱭᱟᱹ ᱦᱮᱡ ᱠᱟᱱᱟ, ᱚᱱᱟ ᱫᱚ ᱤᱧᱟᱹᱜ ᱥᱮᱞᱯᱷ, ᱚᱱᱟ ᱫᱚ ᱤᱭᱟᱹ ᱠᱟᱱ ᱛᱤᱧᱟ ᱟᱨᱠᱤ, ᱤᱱᱰᱤᱠᱮᱴᱟᱨ ᱠᱟᱱ ᱛᱤᱧᱟ, ᱞᱟᱹᱭ ᱜᱟᱱᱚᱜᱼᱟ᱾ ᱛᱟᱨᱯᱚᱨ ᱫᱚ ᱟᱫᱚ ᱚᱱᱟ ᱴᱟᱭᱤᱢ ᱫᱚ ᱠᱳᱱᱳ ᱠᱟᱹᱢᱤ ᱵᱟᱝ ᱦᱩᱭ ᱠᱟᱱᱟ, ᱟᱨ ᱠᱳᱱᱳ ᱰᱚᱠᱩᱢᱮᱱᱴ ᱵᱟᱝ ᱛᱟᱦᱮᱸ ᱠᱟᱱᱟ᱾ ᱢᱤᱫᱴᱮᱱ ᱛᱟᱦᱮᱸ ᱠᱟᱱᱟ ᱱᱚᱜᱼᱚᱭ ᱯᱚᱥᱪᱤᱢᱵᱚᱝᱜᱚ ᱥᱚᱨᱠᱟᱨ ᱢᱤᱛᱛᱩ ᱢᱟᱱᱮ ᱯᱷᱟᱸᱥᱤᱨ ᱢᱚᱧᱪᱮ ᱜᱮᱭᱮ ᱜᱮᱞ ᱡᱚᱭ ᱜᱟᱱ, ᱢᱤᱫᱴᱮᱱ ᱚᱱᱠᱟ ᱵᱟᱝᱞᱟ ᱵᱳᱭ ᱛᱟᱦᱮᱸ ᱠᱟᱱᱟ, ᱢᱤᱫᱴᱮᱱ ᱚᱸᱰᱮ ᱠᱤᱱᱛᱩ ᱥᱚᱝᱠᱚᱨ ᱢᱟᱦᱞᱮᱭᱟᱜ ᱧᱩᱛᱩᱢ ᱢᱤᱫ ᱱᱟᱠᱷᱟ ᱨᱮ ᱢᱮᱱᱟᱜᱼᱟ, ᱦᱩᱰᱤᱧ ᱦᱩᱰᱤᱧ ᱢᱟᱪᱷᱟᱛᱮ ᱢᱮᱱᱟᱜᱼᱟ ᱥᱤᱨᱤᱭᱟᱞ ᱱᱟᱢᱵᱟᱨ ᱨᱮ᱾ ᱚᱱᱟ ᱦᱚᱸ ᱢᱤᱫᱴᱮᱱ ᱫᱚ ᱫᱟᱢᱟᱱ ᱤᱭᱟᱹ ᱦᱩᱭᱩᱜ ᱠᱟᱱᱟ, ᱱᱚᱣᱟ ᱦᱚᱸ ᱢᱤᱫᱴᱮᱱ᱾ ᱛᱟᱨᱯᱚᱨ ᱧᱮᱞ ᱮᱱᱟ ᱩᱱᱟᱹᱜ ᱵᱚᱪᱷᱚᱨ ᱛᱟᱵ ᱯᱚᱨ ᱜᱮ ᱟᱫᱚ ᱱᱩᱭ ᱟᱵᱚᱨᱮᱱ ᱡᱮ ᱥᱚᱨᱠᱟᱨ, ᱠᱮᱱᱫᱨᱚ ᱥᱚᱨᱠᱟᱨ ᱵᱟᱝ ᱨᱟᱡᱽᱡᱚ ᱥᱚᱨᱠᱟᱨ ᱫᱚ ᱠᱳᱱᱳ ᱮᱯᱷᱮᱠᱴ ᱵᱟᱠᱚ ᱦᱟᱛᱟᱣ ᱠᱟᱜᱼᱟ, ᱠᱳᱱᱳ ᱮᱠᱴᱤᱵᱷᱤᱴᱤ ᱵᱟ ᱩᱱᱤ ᱪᱮᱛᱟᱱ ᱠᱟᱹᱢᱤ ᱠᱳᱱᱳ ᱠᱤᱪᱷᱩ ᱵᱟᱹᱱᱩᱜᱼᱟ᱾ ᱛᱟᱨᱯᱚᱨ ᱧᱮᱞ ᱮᱱᱟ 2011 ᱥᱟᱞ ᱨᱮ ᱡᱚᱠᱷᱚᱱ ᱨᱟᱥᱴᱨᱚᱯᱚᱛᱤ ᱛᱟᱦᱮᱸ ᱠᱟᱱᱟ ᱯᱨᱚᱛᱤᱵᱷᱟ ᱯᱟᱴᱮᱞ, ᱡᱚᱠᱷᱚᱱ ᱩᱱᱤ ᱛᱟᱦᱮᱸ ᱠᱟᱱᱟ, ᱩᱱᱤᱭᱟᱜ ᱥᱚᱢᱚᱭ ᱨᱮ ᱢᱤᱫᱴᱮᱱ ᱢᱩᱨᱛᱤ ᱵᱮᱱᱟᱣ ᱦᱩᱭ ᱞᱮᱱᱟ, ᱡᱟᱦᱟᱸ ᱫᱚ ᱱᱚᱝᱠᱟᱱ ᱥᱟᱫᱷᱤᱱᱚᱛᱟ ᱥᱚᱝᱜᱨᱟᱢᱤ ᱠᱚᱣᱟᱜ ᱥᱨᱤᱛᱤ ᱩᱫᱽᱫᱮᱥᱥᱚ ᱚᱱᱟ ᱢᱤᱫᱴᱮᱱ ᱜᱨᱚᱱᱛᱷᱚᱜᱟᱨ ᱢᱮᱱᱟᱜᱼᱟ, ᱜᱨᱚᱱᱛᱷᱚᱥᱟᱞᱟ ᱡᱟᱦᱟᱸ ᱫᱚ ᱢᱮᱱᱟᱜᱼᱟ, ᱚᱸᱰᱮᱠᱟᱨ ᱢᱤᱫᱴᱮᱱ ᱩᱱᱤᱭᱟᱜ ᱢᱩᱨᱛᱤ ᱧᱟᱢ ᱟᱠᱟᱱᱟ, ᱢᱮᱱᱟᱜ ᱛᱟᱭᱟ ᱟᱨᱠᱤ᱾ ᱢᱮᱱᱠᱷᱟᱱ ᱟᱨ ᱱᱤᱛ ᱫᱚ ᱵᱟᱹᱱᱩᱜᱼᱟ᱾ ᱱᱤᱛᱚᱜ ᱧᱮᱞ ᱠᱟᱱᱟ 2021 ᱥᱟᱞ ᱨᱮ ᱡᱟᱦᱟᱸ ᱫᱚ ᱢᱟᱦᱞᱮ ᱟᱹᱫᱤᱵᱟᱹᱥᱤ ᱣᱮᱞᱯᱷᱮᱭᱟᱨ ᱥᱳᱥᱟᱭᱴᱤ, ᱩᱱᱤ ᱢᱟᱦᱞᱮ ᱟᱹᱫᱤᱵᱟᱹᱥᱤ ᱣᱮᱞᱯᱷᱮᱭᱟᱨ ᱥᱳᱥᱟᱭᱴᱤ, ᱩᱱᱤ ᱥᱚᱦᱤᱫ ᱥᱚᱝᱠᱚᱨ ᱢᱟᱦᱞᱮᱭᱟᱜ ᱧᱩᱛᱩᱢ ᱛᱮᱜᱮ ᱱᱤᱛᱚᱜ ᱫᱚ ᱚᱱᱮ ᱵᱤᱨᱵᱷᱩᱢ ᱡᱮᱞᱟ ᱨᱮᱱᱟᱜ ᱯᱚᱥᱪᱤᱢ ᱵᱚᱝᱜᱚ ᱯᱚᱱᱚᱛ ᱡᱟᱦᱟᱸ ᱫᱚ ᱵᱤᱨᱵᱷᱩᱢ ᱡᱮᱞᱟ ᱥᱤᱭᱟᱱ ᱥᱟᱦᱟᱡᱟᱯᱩᱨ ᱨᱮ ᱢᱤᱫᱴᱮᱱ ᱥᱠᱩᱞᱮ ᱛᱮᱭᱟᱨ ᱠᱟᱜᱼᱟ, ᱢᱟᱦᱞᱮ ᱮᱰᱩᱠᱮᱥᱚᱱ᱾ ᱮᱵᱚᱝ ᱵᱚᱨᱛᱚᱢᱟᱱ ᱨᱮ ᱱᱚᱣᱟ ᱥᱠᱩᱞ ᱫᱚ ᱠᱚᱱᱵᱷᱟᱨᱴᱚᱜ ᱠᱟᱱᱟ ᱴᱨᱟᱭᱵᱮᱞ ᱞᱮᱝᱜᱩᱭᱮᱡᱽ ᱞᱮᱠᱟᱛᱮ, ᱢᱤᱫᱴᱮᱱ ᱰᱮᱵᱷᱞᱚᱯᱢᱮᱱᱴ ᱢᱤᱫᱴᱮᱱ ᱯᱷᱳᱨᱟᱢ ᱞᱮᱠᱟᱛᱮ ᱛᱮᱭᱟᱨᱚᱜ ᱠᱟᱱᱟ᱾ ᱚᱸᱰᱮ ᱢᱤᱫᱴᱮᱱ ᱥᱠᱩᱞ ᱵᱮᱱᱟᱣ ᱦᱩᱭ ᱠᱟᱱᱟ᱾ ᱚᱱᱟ ᱡᱟᱦᱟᱸ ᱧᱩᱛᱩᱢ, ᱚᱱᱟ ᱧᱩᱛᱩᱢ ᱫᱚ ᱦᱩᱭ ᱠᱟᱱᱟ ᱥᱚᱦᱤᱫ ᱥᱚᱝᱠᱚᱨ ᱢᱟᱦᱟᱞᱤ ᱢᱮᱢᱳᱨᱤᱭᱟᱞ ᱤᱱᱥᱴᱤᱴᱤᱭᱩᱥᱚᱱ ᱠᱚᱨᱟ ᱦᱩᱭ ᱠᱟᱱᱟ᱾ ᱠᱳᱱᱳ ᱥᱠᱩᱞ ᱫᱚ ᱵᱟᱝ, ᱠᱟᱨᱚᱱ ᱱᱚᱝᱠᱟ ᱠᱟᱛᱷᱟ ᱦᱩᱭ ᱠᱟᱱᱟ, ᱡᱮᱦᱮᱛᱩ ᱱᱩᱭ ᱫᱚ ᱥᱟᱫᱷᱤᱱᱚᱛᱟ ᱥᱚᱝᱜᱨᱟᱢ ᱛᱟᱦᱮᱸ ᱠᱟᱱᱟ, ᱩᱱᱤ ᱫᱚ ᱥᱩᱫᱷᱩ ᱢᱟᱦᱞᱮ ᱞᱟᱹᱜᱤᱫ ᱵᱟᱭ ᱞᱟᱹᱲᱦᱟᱹᱭ ᱠᱟᱱᱟ, ᱩᱱᱤ ᱫᱚ ᱟᱹᱫᱤᱵᱟᱹᱥᱤ ᱠᱚ ᱥᱮ ᱵᱷᱟᱨᱚᱛᱵᱟᱹᱥᱤ ᱞᱟᱹᱜᱤᱫ ᱞᱟᱹᱲᱦᱟᱹᱭ ᱠᱟᱱᱟ, ᱵᱷᱟᱨᱚᱛᱵᱟᱹᱥᱤ ᱨᱮᱱᱟᱜ ᱡᱟᱦᱟᱸ ᱟᱱᱟᱢ ᱚᱱᱟ ᱞᱟᱹᱜᱤᱫ ᱛᱮ ᱞᱟᱹᱲᱦᱟᱹᱭ ᱠᱟᱱᱟ᱾ ᱚᱱᱟ ᱪᱮᱛᱟᱱ, ᱚᱱᱟ ᱞᱟᱹᱜᱤᱫ ᱛᱮ ᱠᱳᱱᱳ ᱥᱠᱩᱞ ᱫᱚ ᱵᱟᱝ, ᱤᱱᱥᱴᱤᱴᱤᱭᱩᱥᱚᱱ ᱠᱚᱨᱟᱣ ᱦᱩᱭ ᱠᱟᱱᱟ, ᱡᱟᱛᱮ ᱚᱸᱰᱮᱠᱟᱨ ᱵᱷᱟᱨᱚᱛᱵᱚᱨᱥᱚ ᱨᱮᱱᱟᱜ ᱡᱟ ᱠᱤᱪᱷᱩ ᱱᱚᱝᱠᱟᱱ ᱵᱟᱝ, ᱢᱟᱱᱮ, ᱯᱨᱚᱠᱟᱥ ᱵᱟᱝ ᱦᱮᱡ ᱠᱟᱱᱟ, ᱚᱱᱠᱟᱱᱟᱜ ᱞᱮᱝᱜᱩᱭᱮᱡᱽ ᱠᱚ ᱡᱮᱱᱚ ᱚᱸᱰᱮ ᱯᱟᱲᱦᱟᱣ ᱦᱩᱭᱩᱜ ᱢᱟ, ᱟᱹᱫᱤᱵᱟᱹᱥᱤ ᱠᱚᱣᱟᱜ ᱟᱭᱰᱤᱭᱟ ᱮᱠᱥᱪᱮᱧᱡᱚᱜ ᱢᱟ, ᱟᱹᱫᱤᱵᱟᱹᱥᱤ ᱠᱚᱣᱟᱜ ᱴᱨᱮᱰᱤᱥᱚᱱᱟᱞ ᱱᱚᱞᱮᱡᱽ ᱠᱚ ᱥᱮᱭᱟᱨᱚᱜ ᱢᱟ, ᱮᱵᱚᱝ ᱡᱟ ᱥᱮᱭᱟᱨ ᱢᱟᱫᱽᱫᱷᱚᱢᱮ ᱯᱚᱨᱚᱵᱚᱨᱛᱤ ᱠᱟᱞᱮ ᱟᱵᱚ ᱰᱮᱵᱷᱞᱚᱯᱢᱮᱱᱴ ᱧᱟᱢ ᱫᱟᱲᱮᱭᱟᱜᱼᱟ ᱵᱚᱱ, ᱮᱵᱚᱝ ᱟᱹᱫᱤᱵᱟᱹᱥᱤ ᱠᱚᱣᱟᱜ ᱢᱤᱫᱴᱟᱝ ᱚᱸᱰᱮᱠᱟᱜ ᱢᱤᱫᱴᱟᱝ ᱢᱟᱱᱮ ᱟᱭᱰᱮᱱᱴᱤᱯᱷᱤᱠᱮᱥᱚᱱ ᱢᱤᱫᱴᱟᱝ ᱡᱟᱭᱜᱟ ᱛᱮᱭᱟᱨ ᱫᱟᱲᱮᱭᱟᱜᱼᱟ, ᱡᱟᱦᱟᱸ ᱫᱚ ᱚᱸᱰᱮᱠᱟᱜ ᱟᱭᱰᱮᱱᱴᱤᱴᱤ ᱢᱤᱫᱴᱮᱱ ᱦᱩᱭ ᱫᱟᱲᱮᱭᱟᱜ ᱛᱟᱠᱚᱣᱟ ᱟᱹᱫᱤᱵᱟᱹᱥᱤᱭᱟᱜ᱾ ᱚᱱᱟ ᱪᱤᱱᱛᱟᱹ ᱠᱟᱛᱮ ᱞᱮ ᱱᱚᱣᱟ ᱫᱚᱞᱮ ᱮᱦᱚᱵ ᱠᱟᱜᱼᱞᱮ᱾ ᱮᱵᱚᱝ ᱱᱤᱛᱚᱜ ᱚᱸᱰᱮᱠᱟᱜ ᱧᱮᱞ ᱠᱟᱱᱟ ᱢᱟᱦᱞᱮ ᱠᱚ ᱛᱟᱠᱚ ᱢᱚᱴᱟᱢᱩᱴᱤ 55ᱴᱤ ᱥᱴᱩᱰᱮᱱᱴ ᱢᱮᱱᱟᱜ ᱠᱟᱜ ᱠᱚᱣᱟ ᱦᱟᱸᱜ᱾ ᱛᱚ ᱚᱸᱰᱮ 55 ᱥᱴᱩᱰᱮᱱᱴ, ᱚᱸᱰᱮᱠᱟᱜ ᱢᱟᱦᱞᱮ ᱠᱚᱣᱟᱜ ᱵᱤᱵᱷᱤᱱᱱᱚ ᱟᱞᱮ ᱜᱮ ᱵᱳᱭ ᱠᱚᱞᱮ ᱚᱞ ᱦᱩᱭ ᱠᱟᱱᱟ᱾ ᱚᱸᱰᱮ ᱯᱨᱟᱛᱷᱚᱢᱤᱠ, ᱯᱨᱟᱠ ᱯᱨᱟᱛᱷᱚᱢᱤᱠ ᱫᱚ ᱮᱦᱚᱵ ᱦᱩᱭ ᱠᱟᱱᱟ, ᱮᱵᱚᱝ ᱤᱪᱪᱷᱟ ᱢᱮᱱᱟᱜ ᱛᱟᱞᱮᱭᱟ ᱚᱸᱰᱮᱠᱟᱜ ᱢᱟᱦᱞᱮᱣᱟᱜ ᱢᱤᱫᱴᱮᱱ ᱢᱤᱭᱩᱡᱤᱭᱟᱢ, ᱚᱱᱟ ᱠᱚ ᱢᱤᱫᱴᱮᱱ ᱨᱤᱠᱟᱹ ᱨᱮᱱᱟᱜ ᱤᱪᱪᱷᱟ ᱢᱮᱱᱟᱜ ᱟᱠᱟᱫ ᱛᱟᱞᱮᱭᱟ᱾ ᱟᱥᱟᱜ ᱠᱟᱱᱟᱞᱮ ᱱᱚᱣᱟ ᱠᱚ ᱠᱟᱹᱢᱤ ᱦᱚᱨᱟ ᱛᱮᱜᱮ ᱫᱤᱥᱚᱢ ᱦᱚᱲᱟᱜ ᱩᱛᱱᱟᱹᱣ, ᱫᱤᱥᱚᱢ ᱦᱚᱲᱟᱜ ᱢᱟᱱᱮ ᱵᱷᱟᱹᱞᱤ ᱞᱟᱹᱜᱤᱫ ᱮᱵᱚᱝ ᱥᱚᱝᱠᱚᱨ ᱢᱟᱦᱟᱞᱤᱭᱟᱜ ᱡᱟᱛᱮ ᱩᱱᱤᱭᱟᱜ ᱫᱤᱠ ᱦᱩᱫᱤᱥ, ᱩᱱᱤᱭᱟᱜ ᱞᱟᱹᱲᱦᱟᱹᱭ ᱨᱮᱱᱟᱜ ᱫᱟᱣ ᱡᱮ ᱩᱱᱤ ᱧᱟᱢ, ᱚᱱᱟᱜᱮ ᱱᱤᱛ ᱫᱚ ᱟᱞᱮ ᱜᱚᱴᱟ ᱢᱟᱦᱞᱮ ᱥᱚᱢᱟᱡᱽ ᱞᱮ ᱠᱩᱨᱩᱢᱩᱴᱩᱭᱮᱫ ᱠᱟᱱᱟ᱾ ᱱᱚᱰᱮ ᱢᱤᱫ ᱵᱟᱨ ᱠᱟᱛᱷᱟ ᱵᱟᱰᱟᱭ ᱡᱚᱝ ᱨᱮᱭᱟᱜ, ᱡᱟᱦᱟᱸ ᱫᱚ ᱡᱟᱦᱟᱸ ᱛᱟᱹᱨᱤᱠᱷ ᱠᱚᱢ ᱞᱟᱹᱭ ᱮᱫᱟ ᱥᱮ ᱥᱟᱞ ᱠᱚᱢ ᱞᱟᱹᱭ ᱮᱫᱟ, ᱱᱚᱣᱟ ᱠᱚ ᱫᱚ ᱚᱠᱟ ᱠᱚᱨᱮ ᱧᱟᱢᱚᱜᱚᱜ ᱠᱟᱱᱟ? ᱦᱮᱸ, ᱱᱚᱣᱟ ᱠᱚᱫᱚ ᱵᱤᱵᱷᱤᱱᱱᱚ ᱵᱳᱭ ᱜᱷᱟᱴᱟ ᱜᱷᱟᱴᱟ ᱛᱮ ᱧᱮᱞ ᱦᱩᱭᱩᱜ ᱠᱟᱱᱟ᱾ ᱢᱤᱫ ᱵᱟᱨ ᱱᱚᱝᱠᱟᱱᱟᱜ ᱯᱩᱛᱷᱤ ᱯᱚᱛᱚᱵ ᱠᱚ᱾ ᱢᱤᱫᱴᱮᱱ ᱫᱚ ᱢᱤᱫᱴᱮᱱ ᱚᱞ ᱛᱟᱦᱮᱸ ᱠᱟᱱᱟ, ᱱᱚᱜᱼᱚᱭ ᱡᱮ ᱡᱟᱫᱚᱵᱯᱩᱨ ᱵᱤᱥᱥᱚᱵᱤᱫᱽᱫᱟᱞᱚᱭ ᱨᱤᱱᱤᱡ ᱢᱤᱫᱴᱮᱱ ᱚᱫᱽᱫᱷᱟᱯᱚᱠ ᱮ ᱚᱞ ᱞᱮᱫᱼᱟ, ᱢᱟᱱᱮ ᱥᱟᱢᱛᱷᱤᱝ ᱥᱮᱱᱮᱞ, ᱥᱟᱱᱮᱞ ᱮ ᱛᱟᱦᱮᱸ ᱠᱟᱱᱟ, ᱥᱚᱝᱠᱚ ᱥᱮᱱᱮᱞ᱾ ᱩᱱᱤ ᱫᱚ ᱞᱤᱝᱜᱩᱭᱤᱥᱴᱤᱠ ᱪᱮᱛᱟᱱ ᱨᱮ ᱠᱟᱹᱢᱤ ᱠᱟᱱᱟ᱾ ᱩᱱᱤᱭᱟᱜ ᱢᱤᱫᱴᱮᱱ ᱚᱞ ᱨᱮ ᱱᱚᱝᱠᱟ, ᱱᱚᱣᱟ ᱠᱚ ᱛᱚᱛᱛᱷᱚ ᱧᱟᱢ ᱠᱟᱱᱟ ᱵᱷᱟᱜᱮ᱾ ᱚᱱᱟ ᱚᱞ ᱫᱚ ᱟᱞᱮ ᱱᱚᱣᱟ ᱢᱟᱦᱟᱞᱮ ᱟᱹᱫᱤᱵᱟᱹᱥᱤ ᱣᱮᱞᱯᱷᱮᱭᱟᱨ ᱥᱳᱥᱟᱭᱴᱤ ᱡᱟᱦᱟᱸ ᱢᱟᱦᱟᱞᱮ ᱢᱮᱞᱟ ᱦᱩᱭᱩᱜ ᱛᱟᱞᱮᱭᱟ, ᱡᱟᱦᱟᱸ 18, 19, 20 ᱯᱮ ᱫᱤᱱ ᱨᱮᱱᱟᱜ ᱡᱮ ᱱᱩᱭ ᱥᱚᱦᱤᱫ ᱥᱚᱝᱠᱚᱨ ᱧᱩᱛᱩᱢ ᱛᱮᱜᱮ ᱢᱟᱦᱟᱞᱮ ᱢᱮᱞᱟ ᱞᱮ ᱠᱚᱨᱟᱣ ᱠᱟᱱᱟ, ᱚᱱᱟ ᱢᱟᱦᱞᱮ ᱢᱮᱞᱟ ᱨᱮ ᱢᱤᱫᱴᱮᱱ ᱤᱭᱟᱹ ᱞᱮᱠᱟᱛᱮ ᱩᱰᱩᱠ ᱞᱮᱫᱼᱟ ᱠᱤᱱ, ᱪᱮᱫ ᱠᱚ ᱞᱟᱹᱭᱟ, ᱯᱨᱚᱥᱤᱰᱤᱝ ᱞᱮᱠᱟᱛᱮ ᱚᱸᱰᱮ ᱜᱮ ᱚᱱᱟ ᱚᱞ ᱪᱷᱟᱯᱟ ᱟᱠᱟᱱ ᱛᱟᱭᱟ᱾ ᱟᱨ ᱠᱤᱪᱷᱩ ᱫᱚ ᱤᱱᱴᱟᱨᱱᱮᱴ ᱠᱷᱚᱱᱟᱜ ᱧᱟᱢᱚᱜ ᱠᱟᱱᱟ ᱟᱨᱠᱤ, ᱧᱟᱢ ᱠᱟᱛᱮ ᱱᱤᱭᱟᱹ ᱠᱚᱫᱚ ᱠᱚᱨᱟᱣ ᱠᱟᱜᱼᱟ᱾ ᱱᱚᱰᱮ ᱟᱨ ᱢᱤᱫᱴᱮᱱ ᱡᱟᱦᱟᱸ ᱫᱚ ᱵᱟᱲᱟᱭ ᱡᱚᱝ ᱨᱮᱭᱟᱜ, ᱚᱱᱟ ᱫᱚ ᱦᱩᱭᱩᱜ ᱠᱟᱱᱟ, ᱱᱚᱣᱟ ᱠᱚ ᱚᱞ ᱵᱤᱞ ᱢᱟ, ᱱᱚᱣᱟ ᱠᱚ ᱯᱩᱛᱷᱤ ᱯᱚᱛᱚᱵ ᱵᱚᱱ ᱞᱟᱹᱭ ᱠᱮᱫᱟ, ᱢᱮᱱᱠᱷᱟᱱ ᱚᱱᱟ ᱥᱟᱶ ᱥᱚᱸᱜᱮ ᱛᱮ ᱱᱩᱭ ᱥᱚᱦᱤᱫ ᱥᱚᱝᱠᱚᱨ ᱢᱟᱦᱞᱤ ᱨᱮᱱ, ᱮᱱᱛᱮᱫ ᱩᱱᱤ ᱢᱟ ᱮᱱᱮᱜᱮ ᱩᱢᱮᱨ ᱦᱩᱭᱮᱱ ᱛᱟᱭᱟ ᱟᱨ ᱫᱚᱥᱟᱨ ᱦᱤᱞᱳᱜ ᱜᱮ ᱚᱱᱠᱟ ᱯᱷᱟᱹᱥᱤ ᱨᱮᱭᱟᱜ ᱜᱷᱚᱴᱚᱱᱟ ᱜᱷᱚᱴᱟᱣ ᱮᱱᱟ᱾ ᱫᱤᱥᱚᱢ ᱞᱟᱹᱜᱤᱫ ᱛᱮ ᱟᱡᱟᱜ ᱡᱤᱣᱤᱭ ᱟᱞᱟᱭ ᱠᱮᱫᱟ᱾ ᱢᱮᱱᱠᱷᱟᱱ ᱱᱩᱠᱩ ᱥᱚᱦᱤᱫ ᱥᱚᱝᱠᱚᱨ ᱢᱟᱦᱞᱤ ᱛᱟᱠᱚ ᱫᱚ ᱛᱤᱱᱟᱹᱜ ᱵᱚᱭᱦᱟ ᱠᱚ ᱛᱟᱦᱮᱸ ᱠᱟᱱᱟ, ᱱᱚᱝᱠᱟᱱᱟᱜ ᱡᱟᱦᱟᱱᱟᱜ ᱵᱟᱰᱟᱭᱚᱜ ᱠᱟᱱᱟ? ᱵᱟᱝ, ᱟᱪᱪᱷᱟ, ᱱᱚᱣᱟ ᱠᱷᱟᱹᱛᱤᱨ ᱟᱞᱮ ᱢᱤᱫᱴᱮᱱ ᱨᱤᱥᱟᱨᱪ ᱞᱮᱠᱟᱞᱮ ᱠᱟᱹᱢᱤ ᱠᱟᱱᱟ᱾ ᱟᱞᱮ ᱵᱤᱵᱷᱤᱱᱱᱚ ᱡᱟᱭᱜᱟ ᱞᱮ ᱫᱟᱬᱟᱱᱮᱫ ᱠᱟᱱᱟ, ᱫᱟᱬᱟᱱ ᱠᱟᱱᱟᱞᱮ ᱵᱤᱵᱷᱤᱱᱱᱚ ᱡᱟᱭᱜᱟ᱾ ᱩᱱᱤᱭᱟᱜ ᱰᱤᱸᱰᱟᱹ ᱮᱠᱷᱚᱱᱳ ᱵᱟᱞᱮ ᱧᱟᱢ ᱠᱟᱜᱼᱟ ᱟᱞᱮ ᱥᱮᱸᱫᱽᱨᱟ ᱛᱮ᱾ ᱚᱱᱟ ᱫᱚ ᱟᱞᱮᱭᱟᱜ ᱟᱹᱰᱤ ᱫᱩᱨᱵᱷᱟᱜᱽᱜᱚ ᱛᱟᱞᱮ ᱟᱨᱠᱤ ᱢᱮᱱ ᱜᱟᱱᱚᱜᱼᱟ᱾ ᱢᱮᱱᱠᱷᱟᱱ ᱟᱵᱚᱣᱟᱜ ᱛᱚ, ᱟᱵᱚ ᱫᱚ ᱢᱤᱫᱴᱮᱱ ᱟᱹᱫᱤᱵᱟᱹᱥᱤ ᱦᱚᱲ ᱠᱟᱱᱟ, ᱟᱵᱚᱣᱟᱜ ᱫᱚ ᱴᱟᱠᱟ ᱯᱚᱭᱥᱟ ᱵᱟᱹᱱᱩᱜ ᱛᱟᱵᱚᱱᱟ ᱟᱨᱠᱤ᱾ ᱟᱞᱮ ᱵᱟᱨ ᱵᱟᱨ ᱞᱮ ᱱᱤᱵᱮᱫᱚᱱ ᱞᱮ ᱫᱚᱦᱚᱭᱮᱫ ᱠᱟᱱᱟ ᱜᱚᱴᱟ ᱡᱟᱭᱜᱟ ᱨᱮ, ᱡᱮ ᱟᱞᱮ ᱡᱩᱫᱤ ᱠᱤᱪᱷᱩ ᱯᱷᱟᱱᱰ ᱞᱮ ᱧᱟᱢ ᱠᱮᱭᱟ, ᱢᱤᱫᱴᱮᱱ ᱨᱤᱥᱟᱨᱪ ᱯᱷᱟᱱᱰ ᱞᱮᱠᱟᱛᱮ, on the basics on the identification ᱵᱟ ᱩᱱᱤᱭᱟᱜ ᱤᱱᱵᱷᱮᱥᱴᱤᱜᱮᱥᱚᱱ, ᱢᱟᱱᱮ ᱥᱚᱝᱠᱚᱨ ᱢᱟᱦᱞᱤᱭᱟᱜ ᱤᱱᱵᱷᱮᱥᱴᱤᱜᱮᱥᱚᱱ ᱪᱮᱛᱟᱱ ᱟᱨᱠᱤ, ᱩᱱᱤᱭᱟᱜ ᱪᱮᱛᱟᱱ ᱠᱟᱹᱢᱤ ᱞᱟᱹᱜᱤᱫ ᱛᱮ ᱠᱤᱪᱷᱩ ᱡᱩᱫᱤ ᱱᱚᱝᱠᱟ ᱯᱷᱟᱱᱰ ᱡᱩᱫᱤ ᱧᱟᱢ ᱠᱚᱜᱼᱟ, ᱛᱟᱦᱚᱞᱮ ᱦᱚᱭᱛᱳ ᱢᱤᱫᱴᱮᱱ ᱦᱚᱲ ᱚᱸᱰᱮ ᱱᱤᱭᱳᱜᱽ ᱠᱟᱛᱮ ᱚᱱᱟ ᱪᱮᱛᱟᱱ ᱨᱮ ᱢᱤᱫᱴᱮᱱ ᱠᱟᱹᱢᱤ ᱞᱮ ᱮᱢ ᱫᱟᱲᱮᱭᱟᱜᱼᱟ, ᱠᱤᱱᱛᱩ ᱚᱱᱠᱟ ᱵᱟᱞᱮ ᱧᱟᱢ ᱠᱟᱜᱼᱟ᱾ ᱠᱤᱱᱛᱩ ᱪᱮᱥᱴᱟᱭᱮᱫ ᱠᱟᱱᱟᱞᱮ, ᱢᱤᱫᱴᱮᱱ ᱪᱤᱱᱛᱟᱹ ᱵᱷᱟᱵᱽᱱᱟ ᱢᱮᱱᱟᱜ ᱛᱟᱞᱮᱭᱟ, ᱚᱱᱠᱟ ᱢᱤᱫᱴᱮᱱ ᱯᱨᱚᱯᱳᱡᱟᱞ ᱥᱟᱵᱢᱤᱴ ᱞᱟᱹᱜᱤᱫ ᱛᱮ, ᱡᱟᱛᱮ ᱩᱱᱤ ᱥᱚᱝᱠᱚᱨ ᱢᱟᱦᱞᱤᱭᱟᱜ ᱰᱤᱴᱮᱞᱥ ᱢᱤᱫᱴᱮᱱ ᱞᱮ ᱧᱟᱢ ᱢᱟ ᱟᱨᱠᱤ᱾ ᱟᱹᱰᱤᱜᱮ ᱫᱩᱠ ᱨᱮᱭᱟᱜ ᱠᱟᱛᱷᱟ ᱠᱟᱱᱟ ᱟᱨ ᱜᱚᱨᱚᱵᱽ ᱨᱮᱭᱟᱜ ᱠᱟᱛᱷᱟ ᱦᱚᱸ ᱠᱟᱱᱟ᱾ ᱪᱮᱫᱟᱜ ᱡᱮ ᱫᱩᱠ ᱫᱚ ᱱᱚᱰᱮ ᱜᱮ, ᱪᱮᱫᱟᱜ ᱥᱮ ᱵᱤᱥᱮᱥ ᱠᱟᱭᱛᱮ ᱟᱵᱚ ᱟᱹᱫᱤᱵᱟᱹᱥᱤ ᱠᱚ ᱡᱟᱦᱟᱸᱭ ᱫᱚ ᱫᱤᱥᱚᱢ ᱞᱟᱹᱜᱤᱫ ᱠᱚ ᱞᱟᱹᱲᱦᱟᱹᱭ ᱞᱮᱱᱟ, ᱵᱤᱥᱮᱥ ᱠᱟᱭᱛᱮ ᱱᱚᱣᱟ ᱵᱷᱟᱨᱚᱛ ᱪᱷᱟᱲᱚ ᱟᱱᱫᱳᱞᱚᱱ ᱨᱮ ᱟᱹᱰᱤ ᱟᱭᱢᱟ ᱜᱮ ᱟᱠᱚᱣᱟᱜ ᱡᱤᱣᱤ ᱠᱚ ᱟᱞᱟᱭ ᱟᱠᱟᱫᱟ, ᱢᱟᱭᱟᱢ ᱵᱚᱦᱟᱣ ᱠᱟᱱᱟ ᱠᱚ᱾ ᱱᱩᱠᱩ ᱠᱚᱣᱟᱜ ᱱᱟᱜᱟᱢ ᱨᱮᱭᱟᱜ ᱠᱟᱛᱷᱟ ᱢᱟ ᱚᱞ ᱢᱟ ᱵᱟᱹᱱᱩᱜ ᱜᱮ, ᱚᱱᱟ ᱥᱟᱶ ᱥᱚᱸᱜᱮ ᱛᱮ ᱵᱟᱝ ᱠᱚ ᱧᱟᱢᱚᱜ ᱠᱟᱱᱟ᱾ ᱟᱹᱰᱤ ᱟᱭᱢᱟ ᱱᱚᱝᱠᱟ ᱥᱮᱸᱫᱽᱨᱟ ᱦᱩᱭᱩᱜ ᱠᱟᱱᱟ, ᱦᱟᱲᱟᱜ ᱦᱩᱲᱩᱜ ᱵᱟᱰᱟᱭᱚᱜ ᱠᱟᱱᱟ, ᱢᱮᱱᱠᱷᱟᱱ ᱚᱠᱟᱨᱮᱱ ᱠᱟᱱᱟ ᱠᱚ ᱥᱮ ᱩᱱᱠᱩᱣᱟᱜ ᱜᱷᱟᱨᱚᱸᱡᱽ ᱨᱮᱱ ᱱᱤᱛᱚᱜ ᱚᱠᱚᱭ ᱢᱮᱱᱟᱜ ᱠᱚᱣᱟ, ᱥᱮ ᱢᱤᱫ ᱵᱟᱨ ᱱᱚᱝᱠᱟ ᱠᱚ ᱧᱟᱢᱚᱜ ᱠᱟᱱ ᱨᱮᱦᱚᱸ ᱩᱱᱠᱩᱣᱟᱜ ᱜᱷᱟᱨᱚᱸᱡᱽ ᱨᱮᱱ ᱵᱟᱠᱚ ᱞᱟᱹᱭ ᱫᱟᱲᱮᱭᱟᱜ ᱠᱟᱱᱟ᱾ ᱱᱚᱜᱼᱚ ᱱᱚᱰᱮ ᱜᱮ ᱟᱹᱰᱤ ᱢᱟᱨᱟᱝ ᱫᱩᱠ ᱵᱩᱡᱷᱟᱹᱜ ᱠᱟᱱᱟ᱾ ᱢᱮᱱᱠᱷᱟᱱ ᱜᱚᱨᱚᱵᱽ ᱫᱚ ᱱᱚᱰᱮ ᱜᱮ ᱟᱴᱠᱟᱨᱚᱜᱼᱟ ᱡᱮ ᱥᱟᱹᱨᱤᱜᱮ ᱟᱵᱚ ᱟᱹᱫᱤᱵᱟᱹᱥᱤ ᱠᱚ ᱦᱚᱸ ᱱᱚᱝᱠᱟ ᱞᱮᱠᱟ ᱵᱷᱟᱨᱚᱛ ᱫᱤᱥᱚᱢ ᱞᱟᱹᱜᱤᱫ ᱛᱮ ᱡᱤᱣᱤ ᱠᱚ ᱟᱞᱟᱭ ᱟᱠᱟᱫᱼᱟ᱾ ᱮᱠᱫᱚᱢ ᱴᱷᱤᱠ᱾ ᱟᱨ ᱱᱚᱣᱟ ᱜᱮ, ᱢᱮᱱᱠᱷᱟᱱ ᱫᱟᱨᱟᱭ ᱠᱟᱱ ᱫᱤᱱ ᱱᱚᱝᱠᱟ ᱟᱨᱦᱚᱸ ᱱᱚᱝᱠᱟᱱᱟᱜ ᱱᱟᱜᱟᱢ ᱯᱟᱸᱡᱟ ᱨᱮ ᱦᱮᱲᱮᱢ ᱟᱲᱟᱝ ᱪᱷᱩᱴᱟᱹᱣ ᱜᱮ ᱛᱟᱦᱮᱱᱟ᱾ ᱢᱮᱱᱠᱷᱟᱱ ᱱᱚᱜᱼᱚᱭ ᱡᱮ ᱟᱫ ᱛᱩᱫ, ᱱᱚᱣᱟ ᱠᱚ ᱡᱮᱢᱚᱱ ᱟᱵᱚ ᱵᱚᱱ ᱯᱩᱨᱟᱹ ᱛᱮᱵᱚᱱ ᱥᱮᱸᱫᱽᱨᱟ ᱧᱟᱢ ᱢᱟ, ᱱᱤᱭᱟᱹ ᱜᱮ ᱟᱥ ᱛᱟᱦᱮᱱᱟ᱾ ᱪᱮᱫᱟᱜ ᱥᱮ ᱱᱚᱣᱟ ᱫᱚ ᱢᱤᱫ ᱞᱮᱠᱟᱛᱮ ᱢᱮᱱᱚᱜᱚᱜᱼᱟ ᱡᱮ ᱛᱟᱨᱟ ᱟᱛᱨᱟ ᱞᱮᱠᱟᱜᱮ ᱦᱩᱭᱩᱜ ᱠᱟᱱᱟ ᱱᱚᱣᱟ ᱫᱚ᱾ ᱪᱮᱫᱟᱜ ᱡᱮ ᱯᱩᱨᱟᱹ ᱫᱚ ᱵᱟᱵᱚᱱ ᱯᱟᱸᱡᱟ ᱧᱟᱢ ᱫᱟᱲᱮᱭᱟᱜ ᱠᱟᱱᱟ᱾ ᱮᱠᱪᱩᱭᱮᱞᱤ ᱥᱚᱢᱚᱥᱥᱟ ᱪᱮᱫ ᱠᱟᱱᱟ, ᱡᱟᱦᱟᱸᱭ ᱱᱤᱭᱟᱹ ᱠᱚᱫᱚ ᱟᱵᱚ ᱫᱚ ᱟᱹᱰᱤ ᱨᱤᱥᱮᱱᱴ, ᱠᱤᱱᱛᱩ 2024 ᱥᱟᱞ ᱨᱮ ᱱᱤᱭᱟᱹ ᱵᱚᱱ ᱥᱴᱟᱰᱤᱭᱮᱫ ᱠᱟᱱᱟ ᱵᱚᱱ, ᱠᱤᱱᱛᱩ ᱱᱤᱭᱟᱹ ᱜᱷᱚᱴᱚᱱᱟ ᱜᱷᱚᱴᱟᱣ ᱠᱟᱱᱟ, ᱧᱮᱞ ᱢᱮ ᱛᱤᱱᱟᱹᱜ ᱫᱤᱱ ᱞᱟᱦᱟ ᱨᱮ᱾ ᱯᱨᱟᱭ 75-76 ᱵᱚᱪᱷᱚᱨ ᱛᱟᱵ ᱮᱱᱟ᱾ ᱛᱟᱦᱞᱮ ᱚᱱᱟ ᱥᱚᱢᱚᱭ, ᱩᱱ ᱥᱚᱢᱚᱭ ᱨᱮᱱᱟᱜ ᱡᱟᱦᱟᱸ ᱱᱟᱜᱟᱢ, ᱚᱱᱟ ᱠᱚᱫᱚ ᱵᱟᱝᱵᱚᱱ ᱧᱟᱢᱮᱫ ᱠᱟᱱᱟ᱾ ᱠᱟᱨᱚᱱ ᱱᱚᱣᱟ ᱠᱚᱫᱚ ᱡᱟᱦᱟᱸᱭ ᱠᱚ ᱚᱞᱮᱫ ᱠᱟᱱ ᱛᱟᱦᱮᱱᱟ, ᱟᱯᱱᱟᱨ ᱠᱟᱛᱷᱟ ᱫᱚ ᱟᱢᱜᱮᱢ ᱚᱞᱟ᱾ ᱟᱵᱚᱨᱮᱱ ᱥᱚᱵ ᱥᱚᱢᱚᱭ ᱞᱮᱠᱷᱚᱠ ᱵᱟᱝ ᱠᱚ ᱛᱟᱦᱮᱸ ᱠᱟᱱᱟ, ᱚᱱᱟᱛᱮ ᱵᱟᱝ ᱠᱚ ᱚᱞ ᱠᱟᱜᱼᱟ᱾ ᱱᱤᱛ ᱫᱚ ᱡᱮᱦᱮᱛᱩ ᱢᱤᱫᱴᱮᱱ ᱯᱚᱞᱤᱴᱤᱠᱮᱞ ᱢᱤᱫᱴᱮᱱ ᱤᱭᱟᱹ ᱢᱮᱱᱟᱜ ᱠᱟᱫᱟ, ᱯᱚᱞᱤᱴᱤᱠᱮᱞ ᱤᱫᱤ ᱠᱟᱛᱮ ᱡᱚᱛᱚ ᱠᱟᱹᱢᱤ ᱪᱟᱞᱟᱜ ᱠᱟᱱᱟ᱾ ᱥᱟᱵ ᱢᱮ, ᱛᱮᱦᱮᱧ ᱦᱚᱸ ᱥᱤᱞᱮᱵᱟᱥ ᱵᱚᱱ ᱧᱮᱞᱮᱫ ᱠᱟᱱᱟ, ᱵᱤᱵᱷᱤᱱᱱᱚ ᱥᱤᱞᱮᱵᱟᱥ ᱪᱮᱧᱡᱽ ᱠᱟᱱᱟ, ᱪᱮᱫ ᱞᱮᱠᱟᱛᱮ ᱥᱤᱞᱮᱵᱟᱥ ᱯᱚᱨᱤᱵᱚᱨᱛᱚᱱᱚᱜ ᱠᱟᱱᱟ, ᱪᱮᱫ ᱞᱮᱠᱟᱛᱮ ᱟᱵᱚ ᱱᱟᱜᱟᱢ ᱵᱚᱱ ᱵᱟᱹᱜᱤ ᱦᱚᱴᱚᱣᱟᱜ ᱠᱟᱱᱟ, ᱱᱟᱣᱟ ᱱᱟᱣᱟ ᱵᱚᱱ ᱦᱤᱡᱩᱜ ᱠᱟᱱᱟ᱾ ᱵᱟ ᱱᱤᱭᱟᱹ ᱵᱮᱱ ᱢᱮᱱ ᱫᱟ, ᱟᱵᱚ ᱟᱯᱜᱨᱮᱰᱮᱥᱚᱱ ᱮᱢ ᱞᱟᱹᱭ ᱫᱟᱲᱮᱭᱟᱜᱼᱟ, ᱡᱩᱫᱤ in the concept of the upgradation ᱡᱩᱫᱤᱢ ᱞᱟᱹᱭᱟ, ᱟᱯᱜᱨᱮᱰᱮᱥᱚᱱ, ᱛᱟᱦᱚᱞᱮ ᱟᱯᱜᱨᱮᱰᱮᱥᱚᱱ ᱟᱵᱚᱣᱟᱜ ᱱᱚᱜᱼᱚᱭ ᱛᱤᱦᱤᱧ 2024 ᱠᱷᱚᱱ ᱦᱩᱭᱩᱜ ᱠᱟᱱ ᱛᱟᱵᱚᱱᱟ ᱟᱵᱚᱣᱟᱜ ᱟᱯᱜᱨᱮᱰᱮᱥᱚᱱ᱾ ᱛᱟᱦᱚᱞᱮ ᱚᱠᱟᱴᱟᱜ ᱵᱚᱱ ᱟᱯᱜᱨᱮᱰᱮᱴᱟ, ᱦᱮᱸ ᱥᱮ ᱵᱟᱝ? ᱚᱱᱟᱛᱮ ᱤᱧ ᱫᱩᱧ ᱢᱮᱱᱟ ᱠᱤ ᱱᱚᱝᱠᱟᱱ ᱱᱚᱝᱠᱟᱱ ᱠᱟᱛᱷᱟ ᱱᱤᱛᱚᱜ ᱡᱟᱦᱟᱸ ᱠᱚ ᱠᱟᱹᱢᱤ ᱪᱟᱞᱟᱜ ᱠᱟᱱᱟ, ᱵᱷᱟᱹᱜᱤ ᱵᱷᱟᱹᱜᱤ ᱠᱟᱹᱢᱤ, ᱚᱱᱟ ᱠᱚᱫᱚ ᱡᱩᱫᱤ, ᱡᱮᱦᱮᱛᱩ ᱢᱤᱫᱴᱮᱱ ᱟᱵᱚᱣᱟᱜ ᱢᱤᱰᱤᱭᱟᱢ ᱦᱚᱸ ᱢᱮᱱᱟᱜᱼᱟ, ᱥᱟᱱᱛᱟᱞᱤ ᱢᱤᱰᱤᱭᱟᱢ ᱢᱤᱫᱴᱮᱱ ᱥᱠᱩᱞ ᱨᱮ ᱯᱟᱲᱦᱟᱣ ᱦᱩᱭᱩᱜ ᱠᱟᱱᱟ, ᱡᱟᱦᱟᱸᱭ ᱱᱟᱜᱟᱢ ᱢᱤᱫᱴᱮᱱ ᱵᱳᱭ ᱦᱮᱱᱟᱜ, ᱤᱛᱤᱦᱟᱥ ᱵᱳᱭ ᱢᱮᱱᱟᱜᱼᱟ, ᱦᱤᱥᱴᱨᱤ ᱨᱮᱫᱚ ᱠᱤᱱᱛᱩ ᱡᱮᱢᱚᱱ ᱥᱤᱫᱩ ᱠᱟᱹᱱᱦᱩ, ᱯᱷᱩᱞᱳ ᱡᱷᱟᱱᱳ, ᱩᱱᱠᱩᱣᱟᱜ ᱠᱟᱛᱷᱟ ᱫᱚ ᱟᱹᱰᱤ ᱢᱚᱡᱽ ᱫᱟᱜᱽ ᱫᱟᱜᱽ, ᱟᱹᱰᱤ ᱵᱤᱥᱛᱟᱨ ᱛᱮ ᱛᱟᱦᱮᱱ ᱢᱟ᱾ ᱚᱸᱰᱮ ᱠᱷᱟᱱ ᱟᱵᱚᱣᱟᱜ, ᱤᱧᱟᱹᱜ ᱫᱚ ᱡᱟᱦᱟᱸᱭ ᱢᱮᱱᱟ ᱟᱨᱠᱤ, ᱟᱵᱚᱣᱟᱜ ᱚᱸᱰᱮ ᱠᱷᱚᱱ ᱫᱚ ᱡᱮ ᱮᱴᱟᱜ ᱮᱴᱟᱜ ᱵᱤᱫᱽᱫᱨᱳᱦᱚ ᱠᱷᱚᱱᱟᱜ ᱦᱚᱸ ᱡᱮᱢᱚᱱ ᱥᱤᱯᱟᱦᱤ ᱵᱤᱫᱽᱫᱨᱳᱦᱚ ᱡᱚᱛᱚ ᱰᱤᱴᱮᱞᱥ ᱨᱮ ᱢᱮᱱᱟᱜᱼᱟ, ᱥᱮ ᱤᱱᱟᱹ ᱯᱨᱚᱛᱷᱚᱢ ᱵᱤᱥᱥᱚ ᱡᱩᱫᱽᱫᱷᱚ, ᱫᱤᱛᱤᱭᱚ ᱵᱤᱥᱥᱚ ᱡᱩᱫᱽᱫᱷᱚ ᱡᱮ ᱰᱤᱴᱮᱞᱥ ᱨᱮ ᱢᱮᱱᱟᱜᱼᱟ, ᱚᱱᱠᱟ ᱛᱮ ᱠᱤᱱᱛᱩ ᱥᱟᱶᱛᱟᱞ ᱵᱤᱫᱽᱫᱨᱳᱦᱚ, ᱠᱳᱞ ᱵᱤᱫᱽᱫᱨᱳᱦᱚ ᱥᱮ ᱢᱩᱱᱰᱟ ᱵᱤᱫᱽᱫᱨᱳᱦᱚ ᱫᱚ ᱩᱱᱟᱹᱜ ᱰᱤᱴᱮᱞᱥ ᱫᱚ ᱵᱟᱹᱱᱩᱜᱼᱟ᱾ ᱛᱚ ᱤᱧᱤᱧ ᱢᱚᱱᱮᱭᱮᱫᱟ, ᱢᱟᱱᱮ, ᱱᱚᱣᱟ ᱠᱚᱫᱚ ᱟᱨᱦᱚᱸ ᱰᱤᱴᱮᱞᱥ ᱮᱵᱚᱝ ᱢᱤᱫᱴᱮᱱ ᱟᱞᱟᱫᱟ ᱢᱤᱫᱴᱮᱱ ᱵᱳᱭ ᱜᱮ ᱫᱚᱨᱠᱟᱨᱟ, ᱡᱟᱦᱟᱸ ᱫᱚ ᱟᱹᱫᱤᱵᱟᱹᱥᱤ ᱠᱚᱣᱟᱜ ᱡᱮ ᱱᱚᱝᱠᱟ ᱦᱩᱞᱜᱟᱹᱨᱤᱭᱟᱹ ᱠᱚᱣᱟᱜ ᱧᱩᱛᱩᱢ ᱛᱮ ᱢᱤᱫᱴᱮᱱ ᱵᱳᱭ ᱜᱮ ᱫᱚᱨᱠᱟᱨ ᱠᱟᱱᱟ, ᱢᱤᱫᱴᱮᱱ ᱯᱟᱛᱷᱟᱢ ᱫᱚᱨᱠᱟᱨ ᱠᱟᱱᱟ᱾ ᱡᱮᱞᱮᱠᱟ ᱛᱮᱦᱮᱧ ᱟᱞᱟᱝ ᱞᱟᱝ ᱜᱟᱞᱢᱟᱨᱟᱜ ᱠᱟᱱᱟ ᱥᱚᱦᱤᱫ ᱥᱚᱝᱠᱚᱨ ᱢᱟᱦᱞᱮ ᱪᱮᱛᱟᱱ ᱨᱮ, ᱢᱮᱱᱠᱷᱟᱱ ᱱᱚᱰᱮ ᱤᱧ ᱞᱟᱹᱭ ᱛᱟᱞᱟ ᱦᱩᱭᱩᱜ ᱠᱟᱱ ᱛᱤᱧᱟᱹ, ᱪᱮᱫᱟᱜ ᱡᱮ ᱱᱚᱣᱟ ᱟᱹᱰᱤ ᱫᱩᱠ ᱵᱩᱡᱷᱟᱹᱜᱼᱟ᱾ ᱡᱮᱞᱮᱠᱟ ᱟᱵᱚ ᱡᱚᱛᱚ ᱦᱚᱲ ᱜᱮᱵᱚᱱ ᱵᱟᱰᱟᱭ ᱠᱟᱫᱮᱭᱟ, ᱠᱷᱩᱫᱤᱨᱟᱢ ᱵᱚᱥᱩ, ᱩᱱᱤ ᱫᱚᱠᱚ ᱯᱷᱟᱸᱥᱤ ᱞᱮᱫᱮᱭᱟ, ᱫᱤᱥᱚᱢ ᱞᱟᱹᱜᱤᱫ ᱡᱤᱣᱤ ᱟᱞᱟᱭ ᱞᱮᱫᱟ᱾ ᱢᱮᱱᱠᱷᱟᱱ ᱩᱱᱤ ᱥᱟᱶᱛᱮ ᱡᱟᱦᱟᱸᱭ ᱛᱟᱦᱮᱸ ᱠᱟᱱᱟ, ᱰᱚᱢᱚᱱ ᱦᱮᱢᱵᱨᱚᱢ, ᱱᱩᱭ ᱫᱚ ᱫᱟᱞ ᱫᱟᱞ ᱛᱮᱠᱚ ᱜᱚᱡ ᱞᱮᱫᱮᱭᱟ᱾ ᱢᱮᱱᱠᱷᱟᱱ ᱱᱩᱭᱟᱜ ᱧᱩᱛᱩᱢ ᱫᱚ ᱚᱠᱟᱴᱟᱜ ᱱᱟᱜᱟᱢ ᱯᱩᱛᱷᱤ ᱨᱮᱜᱮ ᱵᱟᱹᱱᱩᱜᱼᱟ᱾ ᱠᱟᱨᱚᱱ ᱢᱮᱱᱠᱷᱟᱱ ᱱᱤᱛᱚᱜ ᱛᱚᱞᱟᱥ ᱪᱟᱞᱟᱜ ᱠᱟᱱᱟ᱾ ᱠᱟᱨᱚᱱ ᱩᱱᱤ ᱡᱩᱫᱤ ᱧᱩᱛᱩᱢ ᱠᱚ ᱮᱢ ᱠᱮᱭᱟ, ᱛᱟᱦᱚᱞᱮ ᱠᱷᱩᱫᱤᱨᱟᱢ ᱵᱚᱥᱩ ᱞᱟᱭᱤᱴᱚᱜᱼᱟᱭ ᱱᱚᱰᱮ᱾ ᱟᱫᱚ ᱡᱟᱥᱴ ᱠᱚᱢᱯᱤᱴᱤᱥᱚᱱ᱾ ᱦᱮᱸ, ᱟᱫᱚ ᱮᱱᱟᱱ ᱦᱤᱞᱳᱜ ᱠᱷᱚᱱ ᱜᱮ ᱟᱵᱚ ᱫᱚ ᱚᱠᱟ ᱞᱮᱠᱟ ᱪᱚ ᱛᱷᱚᱲᱟ ᱜᱟᱱ ᱥᱟᱦᱟ ᱨᱮᱠᱚ ᱫᱚᱦᱚ ᱟᱠᱟᱫ ᱵᱚᱱᱟ, ᱢᱤᱫ ᱱᱟᱠᱷᱟ ᱨᱮᱠᱚ ᱫᱚᱦᱚ ᱟᱠᱟᱫ ᱵᱚᱱᱟ, ᱡᱮᱢᱚᱱ ᱟᱵᱚ ᱫᱚ ᱟᱞᱚ ᱵᱚᱱ ᱧᱮᱞ ᱧᱟᱢᱟ᱾ ᱢᱮᱱᱠᱷᱟᱱ ᱱᱚᱰᱮ ᱢᱤᱫᱴᱮᱡ ᱡᱤᱱᱤᱥ ᱡᱮᱢᱚᱱ ᱥᱚᱦᱤᱫ ᱥᱚᱝᱠᱚᱨ ᱢᱟᱦᱟᱞᱤ, ᱱᱩᱭ ᱚᱠᱟ ᱞᱮᱠᱟ ᱵᱷᱟᱨᱚᱛ ᱪᱷᱟᱲᱚ ᱟᱱᱫᱳᱞᱚᱱ ᱨᱮ ᱡᱚᱯᱲᱟᱣ ᱛᱟᱦᱮᱸ ᱠᱟᱱᱟ, ᱱᱚᱝᱠᱟ ᱞᱮᱠᱟᱜᱮ ᱛᱤᱱᱟᱹᱜ ᱱᱚᱝᱠᱟᱱᱟᱜ ᱦᱩᱞ ᱛᱟᱦᱮᱸ ᱠᱟᱱᱟ ᱥᱮ ᱦᱩᱞ ᱦᱩᱭ ᱞᱮᱱᱟ, ᱡᱚᱛᱚ ᱨᱮᱜᱮ ᱟᱵᱚᱨᱮᱱ ᱦᱚᱲ ᱠᱚ ᱡᱚᱯᱲᱟᱣ ᱠᱚ ᱛᱟᱦᱮᱸ ᱠᱟᱱᱟ᱾ ᱪᱮᱫᱟᱜ ᱡᱮ ᱱᱚᱝᱠᱟᱱᱟᱜ ᱢᱤᱫ ᱵᱟᱨ ᱱᱟᱜᱟᱢ ᱧᱟᱢᱚᱜ ᱠᱟᱱᱟ, ᱟᱨ ᱥᱮ ᱱᱚᱝᱠᱟᱱᱟᱜ ᱱᱤᱛ ᱦᱟᱹᱵᱤᱡ ᱛᱮ ᱦᱮᱲᱮᱢ ᱟᱲᱟᱝ ᱨᱮ ᱥᱟᱵ ᱨᱟᱠᱟᱵ ᱟᱠᱟᱱᱟ᱾ ᱚᱱᱟ ᱤᱭᱟᱹᱛᱮ ᱟᱢ ᱥᱟᱶ ᱥᱚᱸᱜᱮ ᱛᱮ ᱟᱨᱦᱚᱸ ᱟᱯᱮ ᱢᱟᱦᱞᱮ ᱜᱷᱟᱨᱚᱸᱡᱽ ᱨᱮᱱ ᱠᱚ ᱥᱮ ᱥᱚᱢᱟᱡᱽ ᱨᱮᱱ ᱠᱚ ᱫᱮᱞᱟᱝ ᱞᱟᱦᱟ ᱦᱤᱡᱩᱜ ᱛᱟᱵᱚᱱ ᱯᱮ᱾ ᱟᱯᱮ ᱠᱚ ᱞᱟᱹᱜᱤᱫ ᱦᱚᱸ ᱤᱧ ᱱᱚᱣᱟᱧ ᱠᱟᱹᱢᱤᱭᱮᱫ ᱠᱟᱱᱟ᱾ ᱮᱠᱮᱱ ᱥᱟᱱᱛᱟᱞ ᱥᱚᱢᱟᱡᱽ ᱞᱟᱹᱜᱤᱫ ᱛᱮᱫᱚ ᱵᱟᱝ, ᱥᱮ ᱥᱟᱱᱛᱟᱞ ᱥᱚᱢᱟᱡᱽ ᱨᱮᱱ ᱥᱟᱱᱛᱟᱞ ᱠᱚ ᱛᱤᱱᱟᱹᱜ ᱠᱚ ᱢᱟᱭᱟᱢ ᱵᱚᱦᱟᱞ ᱞᱮᱱᱟ ᱥᱮ ᱦᱩᱞᱜᱟᱹᱨᱤᱭᱟᱹ ᱠᱚ ᱛᱟᱦᱮᱸ ᱠᱟᱱᱟ, ᱱᱩᱠᱩ ᱪᱮᱛᱟᱱ ᱨᱮᱫᱚ ᱵᱟᱝ᱾ ᱛᱤᱱᱟᱹᱜ ᱟᱹᱫᱤᱵᱟᱹᱥᱤ ᱠᱚ ᱢᱮᱱᱟᱜ ᱵᱚᱱᱟ, ᱡᱚᱛᱚ ᱦᱚᱲᱟᱜ ᱜᱮ ᱥᱟᱵ ᱨᱟᱠᱟᱵ ᱨᱮᱭᱟᱜ ᱠᱩᱨᱩᱢᱩᱴᱩ ᱪᱟᱞᱟᱜ ᱠᱟᱱᱟ᱾ ᱮᱸᱰᱮᱠᱷᱟᱱ ᱫᱮᱞᱟ ᱮᱠᱮᱱ ᱢᱟᱦᱞᱮ ᱥᱚᱢᱟᱡᱽ ᱢᱚᱛᱚ ᱦᱚᱸ ᱵᱟᱝ, ᱟᱨ ᱥᱟᱱᱛᱟᱞ ᱥᱚᱢᱟᱡᱽ ᱢᱚᱛᱚ ᱦᱚᱸ ᱵᱟᱝ, ᱛᱤᱱᱟᱹᱜ ᱟᱹᱫᱤᱵᱟᱹᱥᱤ ᱥᱚᱢᱟᱡᱽ ᱢᱮᱱᱟᱜ ᱵᱚᱱᱟ, ᱫᱮᱞᱟ ᱵᱚᱱ ᱜᱚᱲᱚ ᱥᱚᱯᱚᱦᱚᱫ ᱞᱟᱹᱜᱤᱫ ᱞᱟᱦᱟ ᱦᱤᱡᱩᱜ ᱛᱟᱵᱚᱱ ᱯᱮ ᱦᱮᱲᱮᱢ ᱟᱲᱟᱝ ᱴᱷᱮᱱ, ᱟᱨ ᱦᱮᱲᱮᱢ ᱟᱲᱟᱝ ᱜᱚᱲᱚᱣᱟᱭ ᱯᱮ, ᱟᱨ ᱡᱚᱛᱚ ᱦᱚᱲᱟᱜ ᱠᱟᱛᱷᱟ ᱱᱚᱝᱠᱟ ᱜᱮ ᱥᱟᱵ ᱨᱟᱠᱟᱵᱟ᱾ ᱟᱨ ᱫᱟᱨᱟᱭ ᱠᱟᱱ ᱫᱤᱱ ᱵᱤᱥᱮᱥ ᱠᱟᱭᱛᱮ ᱚᱞ ᱯᱟᱲᱦᱟᱜ ᱠᱟᱱ ᱜᱤᱫᱽᱨᱟᱹ ᱠᱚ, ᱟᱯᱮ ᱠᱚ ᱱᱚᱣᱟ ᱠᱚ ᱪᱮᱛᱟᱱ ᱨᱮ ᱯᱟᱲᱦᱟᱣ ᱛᱟᱵᱚᱱ ᱯᱮ, ᱚᱞ ᱵᱤᱞ ᱨᱮ ᱡᱮᱢᱚᱱ ᱠᱮᱴᱮᱡ ᱛᱟᱦᱮᱱ ᱛᱟᱵᱚᱱ ᱢᱟ, ᱱᱚᱣᱟ ᱜᱮ ᱟᱨᱫᱟᱥ ᱛᱟᱦᱮᱱᱟ᱾ ᱟᱭᱢᱟ ᱟᱭᱢᱟ ᱥᱟᱨᱦᱟᱣ᱾ ᱟᱭᱢᱟ ᱟᱭᱢᱟ ᱥᱟᱨᱦᱟᱣ᱾ ᱡᱚᱦᱟᱨ, ᱡᱚᱦᱟᱨ᱾ ᱡᱚᱦᱟᱨ᱾ ᱡᱚᱦᱟᱨ᱾